ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱱᱤᱛᱚᱜ ᱫᱚᱯᱮ ᱟᱸᱡᱚᱢᱟ ᱜᱟᱭᱟᱱ᱾ ᱡᱟᱣᱜᱮ ᱫᱚᱥᱟᱨ ᱟᱨ ᱯᱩᱱ ᱟᱱᱟᱜ ᱧᱩᱦᱩᱢ ᱢᱟᱦᱟ ᱨᱮ ᱟᱸᱡᱚᱢᱮᱫ ᱛᱟᱵᱚᱱᱟᱯᱮ ᱜᱟᱭᱟᱱ᱾ ᱢᱟ ᱮᱱᱠᱷᱟᱱ ᱚᱱᱟ ᱞᱮᱠᱟᱛᱮ ᱛᱮᱦᱮᱧᱟᱜ ᱱᱮᱰᱟ ᱢᱟᱦᱟ ᱫᱚ ᱯᱩᱱ ᱟᱱᱟᱜ ᱧᱩᱦᱩᱢ ᱢᱟᱦᱟ, ᱜᱟᱭᱟᱱ ᱟᱸᱡᱚᱢ ᱨᱮᱱᱟᱜ ᱢᱟᱦᱟ᱾ ᱛᱮᱦᱮᱧᱟᱜ ᱜᱟᱭᱟᱱ ᱥᱟᱜᱮᱱᱟᱜ ᱥᱟᱹᱜᱩᱱ ᱠᱟᱹᱢᱤ᱾ ᱚᱞ ᱟᱠᱟᱫᱟᱭ ᱚᱥᱥᱤᱱᱤ ᱠᱩᱢᱟᱨ ᱢᱩᱨᱢᱩ, ᱥᱟᱯᱲᱟᱣ ᱟᱠᱟᱫᱟᱭ ᱱᱤᱵᱷᱟ ᱴᱩᱰᱩ᱾ ᱜᱟᱭᱟᱱ ᱥᱟᱜᱮᱱᱟᱜ ᱥᱟᱹᱜᱩᱱ ᱠᱟᱹᱢᱤ᱾ ᱱᱩᱭ ᱚᱞᱚᱜ ᱠᱚᱲᱟ ᱥᱟᱜᱮᱱ ᱵᱤᱨ ᱨᱟᱠᱷᱟ ᱠᱚᱢᱤᱴᱤ ᱛᱮᱭᱟᱨ ᱠᱟᱛᱮ ᱤᱧᱟᱹᱜ ᱟᱹᱰᱤᱜᱟᱱ ᱴᱟᱠᱟᱭ ᱠᱷᱚᱛᱤᱭᱮᱫ ᱛᱤᱧᱟᱹ᱾ ᱵᱟᱝ ᱟᱸᱡᱚᱢ ᱫᱟᱫᱟ, ᱵᱟᱝ ᱟᱸᱡᱚᱢ ᱫᱟᱫᱟ, ᱚᱲᱟᱜ ᱨᱮᱫᱚ ᱢᱮᱱᱟᱭᱟ ᱥᱮ ᱵᱟᱝ? ᱚᱠᱚᱭ? ᱦᱮᱸ, ᱚᱲᱟᱜ ᱨᱮᱜᱮ ᱛᱚ ᱢᱮᱱᱟᱜ ᱢᱮᱭᱟ, ᱵᱟᱢ ᱯᱷᱳᱱᱟᱹᱧ ᱠᱟᱱ ᱫᱚ, ᱦᱮᱸ? ᱚ, ᱥᱩᱠᱫᱮᱵ ᱵᱚᱠᱚᱧ᱾ ᱦᱳᱭ ᱫᱟᱫᱟ᱾ ᱫᱮᱞᱟ, ᱫᱮᱞᱟ, ᱱᱚᱣᱟ ᱵᱟᱠᱷᱳᱞ ᱵᱷᱤᱛᱨᱤ ᱥᱮᱫ ᱜᱮ ᱦᱤᱡᱩᱜ ᱢᱮ᱾ ᱢᱟᱦᱟᱡᱚᱱ ᱫᱟᱫᱟ, ᱵᱟᱹᱧ ᱛᱤᱸᱜᱩ ᱴᱟᱨᱦᱟᱣ ᱫᱟᱲᱮᱭᱟᱜ ᱠᱟᱱ ᱫᱚ᱾ ᱟᱥᱚᱞ ᱠᱟᱛᱷᱟᱧ ᱞᱟᱹᱭ ᱜᱚᱫ ᱞᱮᱜᱮ, ᱡᱟᱦᱟᱱᱟᱜ ᱫᱚ ᱟᱞᱚᱢ ᱢᱚᱱᱮᱭᱟ, ᱦᱮᱸ ᱥᱮ? ᱢᱟ ᱞᱟᱹᱭ ᱢᱮ᱾ ᱤᱧᱟᱹᱜ ᱯᱟᱹᱣᱨᱟᱹ ᱧᱩ ᱴᱟᱠᱟ ᱪᱟᱵᱟ ᱟᱠᱟᱱ ᱛᱤᱧᱟᱹ᱾ ᱫᱮᱱ ᱥᱮ, ᱢᱤᱫ ᱵᱚᱛᱚᱞ ᱨᱮᱱᱟᱜ ᱫᱟᱢ ᱮᱢ ᱜᱚᱫ ᱟᱹᱧ ᱢᱮ᱾ ᱱᱮᱛᱟᱨ ᱢᱟ ᱥᱩᱠᱫᱮᱵ ᱵᱚᱠᱚᱧ, ᱦᱮᱸ ᱫᱟᱫᱟ᱾ ᱢᱤᱫᱴᱟᱝ ᱵᱟᱨᱭᱟ ᱫᱟᱨᱮ ᱦᱚᱸ ᱵᱟᱝ ᱯᱮ ᱟᱹᱛᱠᱤᱨ ᱟᱹᱜᱩᱣᱟᱹᱧ ᱠᱟᱱ ᱫᱚ᱾ ᱟᱞᱚ ᱥᱮᱢ ᱵᱷᱟᱹᱵᱤᱛᱚᱜᱼᱟ᱾ ᱟᱨ ᱫᱟᱨᱮ ᱠᱚ ᱵᱟᱝ ᱯᱮ ᱟᱹᱛᱠᱤᱨ ᱟᱹᱜᱩᱣᱟᱹᱧ ᱠᱟᱱᱛᱮ ᱤᱧ ᱦᱚᱸ ᱴᱟᱠᱟ ᱫᱩᱧ ᱧᱟᱢᱟ ᱚᱠᱟᱨᱮ? ᱫᱟᱫᱟ, ᱟᱞᱚᱢ ᱵᱷᱟᱹᱵᱤᱛᱚᱜᱼᱟ, ᱤᱧ ᱢᱮᱱᱟᱹᱧ ᱫᱚ᱾ ᱟᱞᱮ ᱢᱟ ᱟᱹᱰᱤ ᱡᱳᱨ ᱠᱩᱨᱩᱢᱩᱴᱩ ᱮᱫᱟᱞᱮ᱾ ᱛᱚᱵᱮ ᱚᱱᱠᱟ ᱱᱮᱛᱟᱨ ᱢᱟ ᱵᱤᱨ ᱨᱟᱠᱷᱟ ᱠᱚᱲᱟ ᱠᱚ ᱟᱹᱰᱤ ᱠᱷᱚᱡᱽ ᱛᱚᱞᱟᱥ ᱠᱚ ᱦᱟᱛᱟᱣᱮᱫ ᱛᱟᱞᱮᱭᱟ᱾ ᱚᱱᱟ ᱛᱮᱜᱮ ᱛᱚ ᱤᱧᱟᱹᱜ ᱦᱚᱸ ᱟᱹᱰᱤ ᱴᱟᱠᱟ ᱠᱷᱚᱛᱤᱜ ᱠᱟᱱ ᱛᱤᱧᱟᱹ᱾ ᱟᱪᱪᱷᱟ, ᱢᱤᱫᱴᱟᱝ ᱠᱟᱹᱢᱤ ᱯᱮ᱾ ᱪᱮᱫ? ᱢᱟ ᱞᱟᱹᱭ ᱢᱮ᱾ ᱦᱟᱱᱟ ᱢᱟᱛᱠᱚᱢ ᱵᱟᱹᱭᱦᱟᱹᱲ ᱫᱷᱟᱨᱮ, ᱦᱮᱸ, ᱢᱤᱫᱴᱟᱝ ᱢᱟᱨᱟᱝ ᱢᱚᱴᱟ ᱠᱟᱥᱢᱟᱨ ᱫᱟᱨᱮ ᱢᱮᱱᱟᱜ ᱟᱠᱟᱫᱟ᱾ ᱦᱮᱸ, ᱢᱮᱱᱟᱜᱼᱟ᱾ ᱚᱱᱟ ᱢᱟᱜ ᱜᱷᱚᱞᱴᱟᱣ ᱠᱟᱛᱮ ᱧᱤᱫᱟᱹ ᱵᱷᱤᱛᱨᱤ ᱛᱮ ᱤᱧᱟᱹᱜ ᱠᱟᱴᱜᱚᱞᱟ ᱨᱮ ᱤᱫᱤᱭᱟᱹᱧ ᱯᱮ᱾ ᱟᱞᱚᱢ ᱵᱷᱟᱵᱤᱛᱚᱜᱼᱟ, ᱤᱧ ᱢᱮᱱᱟᱹᱧ ᱫᱚ᱾ ᱟᱨ ᱚᱱᱟ ᱛᱟᱭᱱᱚᱢ ᱛᱮᱱᱟᱜ ᱠᱟᱛᱷᱟ ᱫᱚ ᱤᱧᱤᱧ ᱵᱩᱡᱷᱟᱹᱣᱟ᱾ ᱟᱪᱪᱷᱟ᱾ ᱟᱨ ᱫᱚᱥᱟᱨ ᱦᱤᱞᱳᱜ ᱜᱮ ᱟᱯᱮ ᱫᱚ ᱦᱚᱲ ᱯᱤᱪᱷᱩ ᱯᱮ ᱵᱚᱛᱚᱞ ᱯᱟᱹᱣᱨᱟᱹ ᱟᱨ ᱡᱤᱞ ᱪᱟᱴ ᱯᱮ ᱧᱟᱢᱟ᱾ ᱟᱹᱰᱤ ᱵᱷᱟᱜᱮ ᱦᱚᱲ ᱠᱟᱱᱟᱢ ᱢᱚᱦᱟᱡᱚᱱ ᱫᱟ᱾ ᱚᱱᱟ ᱫᱚ ᱟᱞᱚᱢ ᱵᱷᱟᱹᱵᱤᱛᱚᱜᱼᱟ, ᱤᱧ ᱢᱮᱱᱟᱹᱧ ᱫᱚ᱾ ᱟᱢᱟᱜ ᱫᱚ ᱵᱷᱟᱵᱽᱱᱟ ᱜᱮ ᱵᱟᱹᱱᱩᱜ ᱟᱠᱟᱫᱟ᱾ ᱫᱮᱱ ᱥᱮ, ᱢᱟᱲᱟᱝ ᱢᱤᱫ ᱵᱚᱛᱚᱞ ᱨᱮᱱᱟᱜ ᱫᱟᱢ, ᱚᱱᱟ ᱛᱟᱭᱱᱚᱢ ᱫᱚ ᱤᱧᱤᱧ ᱵᱩᱡᱟ᱾ ᱦᱮᱸ᱾ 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 ᱦᱮᱸ, ᱥᱟᱵ ᱢᱮ᱾ ᱫᱮᱱ᱾ ᱢᱤᱫ ᱵᱚᱛᱚᱞ ᱨᱮᱱᱟᱜ ᱫᱟᱢᱤᱧ ᱮᱢᱟᱢ ᱠᱟᱱᱟ᱾ ᱟᱹᱰᱤ ᱱᱟᱯᱟᱭ, ᱟᱹᱰᱤ ᱱᱟᱯᱟᱭ ᱦᱚᱲ ᱠᱟᱱᱟᱢ᱾ ᱟᱨ ᱚᱱᱟ ᱯᱮ ᱥᱤᱜᱤᱞ ᱞᱮᱠᱷᱟᱱ ᱜᱮ ᱦᱚᱲ ᱯᱤᱪᱷᱩ ᱯᱮ ᱵᱚᱛᱚᱞ, ᱯᱮ ᱵᱚᱛᱚᱞ᱾ ᱵᱷᱤᱸᱫᱟᱹᱲᱚᱜ ᱠᱟᱱ ᱛᱟᱦᱮᱸᱫ ᱤᱧ᱾ ᱥᱟᱹᱨᱤ ᱜᱮᱢ ᱞᱟᱹᱭ ᱮᱫᱟ ᱛᱚ? ᱴᱷᱤᱠ ᱜᱮᱭᱟ᱾ ᱢᱟ ᱛᱟᱦᱞᱮ ᱤᱧ ᱫᱚ ᱚᱱᱟ ᱯᱟᱹᱣᱨᱟᱹ ᱵᱷᱟᱹᱴᱤ ᱥᱮᱫ ᱜᱤᱧ ᱢᱚᱦᱰᱟ ᱞᱮᱱ ᱜᱮ᱾ ᱱᱟᱯᱟᱭ ᱛᱟᱦᱮᱱ ᱢᱮ᱾ ᱦᱮᱸ, ᱢᱟ ᱛᱟᱦᱞᱮ᱾ ᱵᱷᱟᱜᱮ ᱴᱷᱤᱠ ᱪᱟᱞᱟᱜ ᱢᱮ᱾ ᱟᱞᱚᱢ ᱵᱷᱟᱹᱵᱤᱛᱚᱜᱼᱟ᱾ ᱟᱨ ᱠᱟᱛᱷᱟ ᱠᱚᱫᱚ ᱟᱞᱚᱢ ᱦᱤᱲᱤᱧᱟ᱾ ᱮᱠᱟᱞ ᱵᱟᱹᱧ ᱦᱤᱲᱤᱧᱟ᱾ ᱦᱳᱭ ᱥᱮ? ᱟᱞᱚᱢ ᱵᱷᱟᱹᱵᱤᱛᱚᱜᱼᱟ᱾ ᱟᱯᱮ ᱞᱮᱞᱦᱟ ᱩᱫᱟᱹᱨ ᱦᱚᱲ ᱵᱟᱝ ᱯᱮ ᱛᱟᱦᱮᱸ ᱞᱮᱱᱠᱷᱟᱱ ᱡᱟᱹᱱᱤᱡ ᱥᱟᱹᱨᱤ ᱜᱮ ᱤᱧᱟᱹᱜ ᱫᱟᱠᱟ ᱴᱩᱠᱩᱡ ᱫᱚ ᱢᱩᱫᱷᱩᱱ ᱨᱮ ᱟᱠᱟ ᱜᱮ ᱛᱟᱦᱮᱸ ᱠᱚᱜᱼᱟ᱾ ᱟᱯᱮ ᱢᱮᱱᱟᱜ ᱯᱮ ᱛᱮᱜᱮ ᱛᱚ ᱤᱧ ᱛᱮᱦᱮᱧ ᱟᱹᱰᱤ ᱢᱟᱨᱟᱝ ᱢᱟᱦᱟᱡᱚᱱᱤᱧ ᱦᱩᱭ ᱫᱟᱲᱮ ᱠᱟᱣᱫᱟ᱾ ᱵᱟᱝ, ᱤᱧ ᱦᱚᱸ ᱱᱤᱛᱚᱜ ᱫᱚ ᱵᱟᱹᱡᱩᱱ ᱠᱩᱲᱟᱹ ᱥᱮᱫ ᱜᱤᱧ ᱪᱟᱞᱟᱣ ᱞᱮᱱ ᱜᱮ᱾ ᱥᱟᱹᱨᱤᱜᱮ, ᱱᱚᱣᱟ ᱵᱟᱱᱟᱢ ᱛᱮᱦᱮᱧ ᱫᱚ ᱟᱹᱰᱤ ᱢᱚᱸᱡᱽ ᱜᱮ ᱟᱸᱡᱚᱢᱚᱜ ᱠᱟᱱᱟ᱾ ᱮᱴᱟᱜ ᱫᱤᱱ ᱠᱚᱨᱮ ᱢᱟ ᱩᱱᱟᱹᱜ ᱤᱧ ᱠᱩᱨᱩᱢᱩᱴᱩ ᱟᱠᱟᱫ ᱨᱮᱦᱚᱸ, ᱱᱚᱝᱠᱟ ᱱᱟᱯᱟᱭ ᱥᱟᱺᱦᱤᱡ ᱫᱚ ᱵᱟᱹᱧ ᱥᱟᱰᱮ ᱦᱚᱪᱚ ᱫᱟᱲᱮ ᱠᱟᱣᱫᱟ᱾ ᱦᱟᱯᱮ, ᱢᱤᱫ ᱫᱷᱟᱣ ᱫᱩᱲᱩᱵ ᱛᱷᱤᱨ ᱠᱟᱛᱮᱧ ᱨᱮᱛᱟ ᱞᱮᱜᱮ᱾ ᱦᱮᱸ? ᱟᱢ ᱢᱟ ᱚᱞᱚᱜ ᱠᱚᱲᱟ, ᱱᱚᱝᱠᱟ ᱢᱚᱱᱮ ᱟᱸᱫᱢᱟ ᱫᱟᱜ ᱞᱮᱠᱟᱱ ᱵᱟᱱᱟᱢ ᱨᱮᱫᱚ ᱛᱤᱥᱮᱢ ᱥᱮᱬᱟ ᱜᱚᱫ ᱠᱮᱫᱟ? ᱦᱚ᱾ ᱟᱨ ᱚᱞᱚᱜ ᱯᱟᱲᱦᱟᱜ ᱵᱟᱹᱜᱤ ᱠᱟᱛᱮ ᱱᱚᱝᱠᱟ ᱫᱚ ᱪᱮᱫᱟᱜ ᱜᱮ ᱵᱟᱢ ᱵᱟᱱᱟᱢ ᱮᱫᱟ? ᱫᱩᱠ ᱢᱚᱱᱮ ᱨᱮ ᱨᱟᱹᱥᱠᱟᱹ ᱟᱹᱜᱩᱭ ᱞᱟᱹᱜᱤᱫ ᱛᱮᱜᱮ ᱵᱟᱱᱟᱢ ᱫᱚᱧ ᱥᱟᱵ ᱟᱠᱟᱫᱟ ᱨᱟᱦᱞᱟ᱾ ᱚᱱᱟ ᱵᱮᱜᱚᱨ ᱱᱚᱣᱟ ᱵᱤᱨ ᱵᱩᱨᱩ ᱠᱚᱨᱮ ᱮᱠᱮᱱᱟᱜ ᱫᱩᱲᱩᱵ ᱚᱠᱛᱚ ᱨᱮᱫᱚ ᱟᱫᱚ ᱪᱮᱫ ᱤᱧ ᱪᱤᱠᱟᱹᱭᱟ? ᱪᱮᱫ ᱨᱮᱱᱟᱜ ᱫᱩᱠ ᱫᱚ ᱥᱟᱜᱮᱱ ᱫᱟ? ᱚᱱᱟ ᱢᱟᱛᱚ ᱵᱟᱢ ᱞᱟᱹᱭ ᱟᱹᱫᱤᱧᱟ᱾ ᱨᱟᱦᱞᱟ, ᱨᱮᱸᱜᱮᱡ ᱦᱚᱲᱟᱜ ᱫᱩᱠ ᱫᱚ ᱟᱹᱰᱤ ᱜᱚᱴᱟᱝ, ᱢᱮᱱᱠᱷᱟᱱ ᱚᱠᱟᱴᱟᱜ ᱫᱩᱠ ᱨᱮᱱᱟᱜ ᱠᱟᱛᱷᱟᱧ ᱞᱟᱹᱭ ᱟᱢᱟ? ᱯᱮ ᱪᱟᱸᱫᱚ ᱛᱟᱭᱱᱚᱢ ᱤᱧᱟᱹᱜ ᱵᱤᱭᱮ ᱨᱮᱱᱟᱜ ᱢᱩᱪᱟᱹᱫ ᱯᱚᱨᱤᱠᱠᱷᱟ᱾ ᱴᱟᱠᱟ ᱯᱚᱭᱥᱟ ᱚᱵᱷᱟᱵ ᱛᱮ ᱵᱟᱹᱧ ᱮᱢ ᱫᱟᱲᱮᱭᱟᱜ ᱠᱟᱱᱟ᱾ ᱚᱱᱟᱛᱮ ᱚᱱᱟᱛᱮ ᱟᱯᱮ ᱰᱤ, ᱟᱞᱮ ᱰᱤ, ᱟᱛᱳ ᱦᱚᱲ ᱦᱚᱦᱚ ᱡᱟᱨᱣᱟ ᱠᱟᱛᱮ ᱵᱤᱨ ᱫᱟᱨᱮ ᱴᱮᱠᱟᱣ ᱫᱟᱨᱟᱢ ᱞᱟᱹᱜᱤᱫ ᱵᱤᱨ ᱨᱟᱠᱷᱟ ᱠᱚᱢᱤᱴᱤᱢ ᱵᱮᱱᱟᱣ ᱨᱟᱠᱟᱵ ᱟᱠᱟᱫᱟ, ᱱᱤᱭᱟᱹ ᱜᱮᱛᱚ? ᱢᱮᱱᱠᱷᱟᱱ ᱥᱟᱜᱮᱱ ᱫᱟ, ᱟᱢᱟᱜ ᱞᱟᱵᱷ ᱫᱚ ᱚᱠᱟᱨᱮ? ᱨᱟᱦᱞᱟ, ᱤᱧᱟᱹᱜ ᱞᱟᱵᱷ ᱞᱚᱥᱠᱟᱱ ᱩᱭᱦᱟᱹᱨ ᱠᱟᱛᱮ ᱫᱚ ᱵᱤᱨ ᱨᱟᱠᱷᱟ ᱠᱚᱢᱤᱴᱤ ᱫᱚ ᱵᱟᱹᱧ ᱵᱮᱱᱟᱣ ᱟᱠᱟᱫᱟ᱾ ᱟᱢ ᱠᱤᱢ ᱵᱟᱰᱟᱭᱟ ᱨᱟᱦᱞᱟ, ᱤᱧ ᱟᱭᱳ ᱵᱟᱵᱟ ᱯᱟᱹᱦᱤᱞ ᱨᱮᱸᱜᱮᱡ ᱛᱮᱛᱟᱝ ᱨᱮ ᱢᱤᱫ ᱵᱮᱲᱟ ᱡᱚᱢᱟᱜ ᱵᱟᱝ ᱡᱩᱴᱟᱹᱜ ᱨᱮ ᱱᱚᱣᱟ ᱵᱤᱨ ᱵᱩᱨᱩ ᱨᱮᱱᱟᱝ ᱡᱚ ᱵᱤᱞᱤ ᱡᱚᱢ ᱠᱟᱛᱮ ᱠᱤᱱ ᱦᱟᱨᱟ ᱟᱠᱟᱫᱤᱧᱟ᱾ ᱚᱱᱟᱛᱮ ᱵᱤᱨ ᱵᱩᱨᱩ ᱪᱮᱛᱟᱱ ᱨᱮᱫᱚ ᱟᱹᱰᱤ ᱜᱟᱱ ᱫᱟᱭᱟ ᱫᱩᱞᱟᱹᱲ ᱢᱮᱱᱟᱜ ᱛᱤᱧᱟ᱾ ᱥᱟᱜᱮᱱ ᱫᱟ᱾ ᱦᱮᱸ᱾ ᱟᱢᱟᱜ ᱥᱟᱱᱟᱢ ᱠᱟᱛᱷᱟᱧ ᱵᱟᱲᱟᱭᱟ, ᱢᱮᱱᱠᱷᱟᱱ ᱱᱚᱝᱠᱟᱱ ᱮᱠᱞᱟ ᱛᱟᱠ ᱨᱮ ᱵᱟᱹᱧ ᱧᱟᱢ ᱟᱠᱟᱫ ᱢᱮᱛᱮ ᱵᱟᱹᱧ ᱞᱟᱹᱭ ᱫᱟᱲᱮ ᱟᱠᱟᱫᱟ᱾ ᱚᱱᱟᱛᱮ ᱛᱤᱦᱤᱧ ᱫᱚ ᱥᱠᱩᱞ ᱪᱟᱞᱟᱜ ᱧᱩᱛᱩᱢ ᱠᱟᱛᱮᱧ ᱚᱰᱚᱠ ᱟᱠᱟᱱᱟ᱾ ᱟᱫᱚ ᱛᱤᱦᱤᱧ ᱫᱚ ᱥᱠᱩᱞ ᱛᱮᱫᱚ ᱵᱟᱹᱧ ᱪᱟᱞᱟᱜᱼᱟ᱾ ᱥᱟᱜᱮᱱ ᱫᱟ᱾ ᱦᱮᱸ᱾ ᱡᱟᱦᱟᱱᱟᱜ ᱵᱟᱢ ᱢᱚᱱᱮ ᱠᱷᱟᱱ ᱢᱤᱫᱴᱟᱝ ᱠᱟᱛᱷᱟᱧ ᱞᱟᱹᱭ ᱠᱮᱭᱟ᱾ ᱨᱟᱦᱞᱟ, ᱟᱢ ᱫᱚ ᱥᱠᱩᱞ ᱪᱟᱞᱟᱜ ᱦᱚᱲ᱾ ᱥᱠᱩᱞ ᱵᱟᱝ ᱪᱟᱞᱟᱣ ᱠᱟᱛᱮ ᱪᱮᱫ ᱮᱢᱚᱱ ᱠᱟᱛᱷᱟ ᱢᱮᱱᱟᱜ ᱛᱮ ᱥᱠᱩᱞᱮᱢ ᱠᱟᱹᱢᱦᱟᱹᱭᱮᱫᱟ? ᱟᱪᱪᱷᱟ, ᱢᱟ ᱞᱟᱹᱭ ᱢᱮ, ᱪᱮᱫ ᱠᱟᱛᱷᱟ? ᱟᱢ ᱴᱷᱮᱱ ᱤᱧᱟᱹᱜ ᱢᱤᱫᱴᱟᱝ ᱱᱮᱦᱚᱨ᱾ ᱯᱮ ᱪᱟᱸᱫᱚ ᱯᱚᱨᱮ ᱟᱢᱟᱜ ᱵᱤᱱᱤᱰ, ᱚᱱᱟ ᱵᱤᱱᱤᱰ ᱨᱮ ᱟᱢ ᱫᱩᱲᱩᱵ ᱛᱮᱜᱮ ᱦᱩᱭᱩᱜ ᱛᱟᱢᱟ᱾ ᱟᱨ ᱚᱱᱟ ᱞᱟᱹᱜᱤᱫ ᱡᱟ ᱠᱷᱚᱨᱚᱪ ᱠᱷᱚᱨᱪᱟ ᱞᱟᱜᱟᱜᱼᱟ, ᱚᱱᱟ ᱫᱚ ᱤᱧ ᱜᱤᱧ ᱮᱢᱟᱢᱟ᱾ ᱨᱟᱦᱞᱟ, ᱱᱚᱣᱟ ᱫᱚ ᱪᱮᱫ ᱮᱢ ᱞᱟᱹᱭᱮᱫᱟ? ᱢᱮᱱᱠᱷᱟᱱ ᱢᱤᱫ ᱫᱤᱱ ᱵᱟᱝ ᱢᱤᱫ ᱫᱤᱱ ᱫᱚ ᱦᱟᱞᱟᱭ ᱜᱮ ᱦᱩᱭᱩᱜ ᱛᱤᱧᱟ᱾ ᱩᱱ ᱫᱚ ᱚᱠᱟᱨᱤᱧ ᱧᱟᱢᱟ? ᱟᱞᱮ ᱫᱚ ᱠᱤᱥᱟᱹᱬ ᱦᱚᱲ, ᱮᱱᱦᱚᱸ ᱤᱧᱟᱹᱜ ᱫᱩᱠ ᱫᱚ ᱚᱠᱟᱨᱮ, ᱚᱱᱟ ᱫᱚ ᱵᱟᱢ ᱵᱟᱲᱟᱭᱟ ᱥᱟᱜᱮᱱ ᱫᱟ᱾ ᱚᱱᱟᱛᱮ ᱤᱧᱟᱹᱜ ᱞᱟᱹᱭ, ᱡᱩᱫᱤᱢ ᱫᱟᱲᱮᱭᱟᱜ ᱠᱷᱟᱱᱮᱢ ᱦᱟᱞᱟᱭᱟ, ᱟᱨ ᱵᱟᱢ ᱫᱟᱲᱮᱭᱟᱜ ᱠᱷᱟᱱᱤᱧ ᱢᱚᱱᱮᱭᱟ ᱚᱱᱟ ᱴᱟᱠᱟ ᱫᱚᱧ ᱫᱚᱦᱚ ᱟᱫ ᱟᱠᱟᱫᱟ᱾ ᱢᱟ ᱞᱟᱹᱭ ᱢᱮ ᱥᱟᱜᱮᱱ ᱫᱟ, ᱤᱧᱟᱹᱜ ᱠᱟᱛᱷᱟ ᱵᱟᱢ ᱫᱚᱦᱚᱭᱟ? ᱨᱟᱦᱞᱟ, ᱟᱢ ᱡᱩᱫᱤ ᱫᱟᱭᱟ ᱢᱚᱱᱮ ᱠᱟᱛᱮᱢ ᱤᱢᱟᱹᱧ ᱞᱟᱹᱜᱤᱫᱚᱜ ᱠᱟᱱᱟ, ᱛᱚᱵᱮ ᱪᱮᱫᱟᱜ ᱵᱟᱹᱧ ᱫᱚᱦᱚᱭᱟ? ᱢᱮᱱᱠᱷᱟᱱ ᱟᱢᱟᱜ ᱫᱩᱠ ᱫᱚ ᱚᱠᱟᱨᱮ, ᱚᱱᱟ ᱛᱚ ᱵᱟᱢ ᱞᱟᱹᱭ ᱟᱹᱫᱤᱧᱟ᱾ ᱫᱩᱠ ᱫᱚ ᱤᱱᱟᱹ ᱦᱤᱞᱳᱜ ᱠᱷᱚᱱ ᱜᱮ, ᱡᱮ ᱦᱤᱞᱳᱜ ᱟᱢ ᱧᱩᱛᱩᱢ ᱥᱟᱨ ᱥᱟᱹᱜᱩᱱ ᱜᱤᱨᱟᱹ ᱛᱚᱞ ᱠᱟᱛᱮ ᱟᱢᱟᱜ ᱵᱟᱯᱞᱟ ᱵᱟᱝ ᱦᱩᱭ ᱟᱠᱟᱱᱟ᱾ ᱵᱟᱲᱟᱭ ᱛᱟᱦᱮᱱᱤᱧ ᱟᱢ ᱟᱭᱳ ᱢᱩᱸᱰᱨᱩᱡ ᱟᱡᱟᱨ ᱨᱮ ᱯᱟᱲᱟᱣ ᱞᱮᱱᱟ᱾ ᱦᱳᱭ᱾ ᱚᱱᱟᱛᱮ ᱵᱟᱯᱞᱟ ᱫᱚ ᱵᱷᱟᱸᱜᱚᱲ ᱮᱱᱟ᱾ ᱟᱨ ᱚᱱᱟ ᱫᱩᱠ ᱡᱟᱞᱟ ᱛᱮᱜᱮ ᱟᱢ ᱜᱚᱜᱚ ᱫᱚᱭ ᱜᱚᱛᱚ ᱟᱠᱟᱱᱟ᱾ ᱢᱮᱱᱠᱷᱟᱱ ᱚᱠᱚᱭᱮ ᱵᱷᱟᱸᱜᱚᱲ ᱟᱠᱟᱫᱟ, ᱚᱱᱟ ᱫᱚ ᱵᱟᱢ ᱵᱟᱲᱟᱭᱟ᱾ ᱚᱠᱚᱭ ᱠᱟᱱᱟᱭ ᱨᱟᱦᱞᱟ ᱩᱱᱤ ᱦᱚᱲ ᱫᱚ? ᱩᱱᱤ ᱦᱚᱲ ᱫᱚ ᱤᱧ ᱵᱟᱵᱟ ᱠᱟᱱᱟᱭ᱾ ᱟᱢ ᱵᱟᱵᱟ ᱠᱟᱱᱟᱭ? ᱦᱳᱭ, ᱤᱧ ᱵᱟᱵᱟ ᱜᱮ ᱱᱚᱝᱠᱟ ᱫᱚᱭ ᱠᱚᱨᱟᱣ ᱟᱠᱟᱫᱟ᱾ ᱱᱚᱣᱟ ᱫᱚ ᱪᱮᱫ ᱮᱢ ᱟᱸᱡᱚᱢ ᱟᱹᱫᱤᱧᱟ ᱨᱟᱦᱞᱟ? ᱚᱱᱟᱛᱮ ᱢᱚᱱᱮ ᱢᱚᱱᱮ ᱛᱤᱧ ᱜᱚᱴᱟ ᱟᱠᱟᱫᱟ, ᱵᱟᱝ ᱟᱫᱚ ᱛᱤᱦᱤᱧ ᱫᱚ ᱚᱦᱚᱧ ᱞᱟᱹᱭ ᱠᱮᱢᱟ, ᱤᱧ ᱫᱚᱧ ᱪᱟᱞᱟᱜ ᱠᱟᱱᱟ᱾ ᱨᱟᱦᱞᱟ, ᱨᱟᱦᱞᱟ! ᱪᱟᱞᱟᱣ ᱮᱱᱟᱭ᱾ ᱢᱮᱱᱠᱷᱟᱱ ᱢᱚᱱᱮ ᱢᱚᱱᱮ ᱛᱮᱫᱚ ᱪᱮᱫ ᱮ ᱜᱚᱴᱟ ᱟᱠᱟᱫᱟ, ᱡᱟᱦᱟᱸ ᱫᱚ ᱵᱟᱭ ᱞᱟᱹᱭ ᱫᱟᱲᱮᱭᱟᱫᱟ ᱤᱧ ᱴᱷᱮᱱ? ᱮᱭᱟ ᱵᱚ ᱵᱟᱹᱡᱩᱱ ᱠᱷᱩᱲᱟᱹ, ᱢᱤᱫᱴᱟᱝ ᱜᱟᱞᱢᱟᱨᱟᱣ ᱞᱟᱹᱭ ᱫᱩᱧ ᱦᱤᱲᱤᱧᱮᱫ ᱛᱟᱦᱮᱸᱫ᱾ ᱪᱮᱫ ᱜᱟᱞᱢᱟᱨᱟᱣ ᱵᱚ? ᱟᱹᱰᱤᱢ ᱵᱚᱛᱚᱨ ᱦᱚᱪᱚᱧ ᱠᱟᱱ ᱫᱚ᱾ ᱠᱟᱛᱷᱟ ᱫᱚ ᱦᱩᱭᱩᱜ ᱠᱟᱱᱟ ᱵᱚ, ᱟᱵᱚ ᱱᱚᱣᱟ ᱵᱟᱨᱯᱟᱲᱟ ᱛᱮ ᱵᱤᱨ ᱨᱟᱠᱷᱟ ᱜᱟᱶᱛᱟ ᱫᱚᱦᱚ ᱠᱟᱛᱮ ᱟᱵᱚᱣᱟᱜ ᱟᱹᱰᱤ ᱵᱟᱹᱲᱤᱡ ᱦᱩᱭ ᱟᱠᱟᱱᱟ᱾ ᱪᱮᱫ ᱞᱮᱠᱟ ᱨᱮ ᱵᱚ? ᱤᱧ ᱢᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱮᱫ ᱤᱧ ᱞᱟᱹᱭᱟ ᱵᱚ, ᱵᱟᱝ ᱞᱟᱹᱭ ᱨᱮᱦᱚᱸ ᱵᱟᱝ ᱜᱟᱱᱚᱜ ᱠᱟᱱᱟ᱾ ᱞᱟᱹᱭ ᱞᱮᱠᱷᱟᱱ ᱟᱢᱟᱜ ᱵᱚᱦᱚᱜ ᱥᱩᱫᱽᱫᱷᱟᱹ ᱨᱟᱹᱜᱤ ᱛᱮ ᱞᱚᱞᱚ ᱜᱚᱫᱚᱜ ᱛᱟᱢᱟ᱾ ᱪᱮᱫ ᱚᱱᱠᱟᱱ ᱵᱟᱹᱲᱤᱡ ᱠᱷᱚᱵᱚᱨ ᱫᱚ ᱵᱚ? ᱞᱟᱹᱭ ᱛᱮ ᱞᱟᱹᱭᱟᱹᱧ ᱢᱮᱥᱮ, ᱛᱟᱨᱯᱚᱨᱮᱧ ᱧᱮᱞᱟ᱾ ᱚᱱᱟ ᱢᱟᱛᱠᱚᱢᱰᱤ ᱠᱚᱲᱟ ᱠᱚ ᱵᱟᱝ, ᱦᱮᱸ᱾ ᱵᱤᱨ ᱨᱟᱠᱷᱟ ᱧᱩᱛᱩᱢ ᱦᱮᱡ ᱠᱟᱛᱮ ᱟᱵᱚᱰᱤ ᱨᱮᱱ ᱥᱟᱱᱟᱢ ᱠᱩᱲᱤ ᱜᱤᱫᱽᱨᱟᱹ ᱠᱚᱣᱟᱜ ᱪᱚᱨᱤᱛ ᱠᱚ ᱵᱟᱹᱲᱤᱡ ᱪᱟᱵᱟ ᱠᱮᱫ ᱛᱟᱠᱚᱣᱟ᱾ ᱵᱟᱝᱢᱟ ᱵᱤᱨ ᱨᱟᱠᱷᱟ ᱠᱚ ᱦᱤᱡᱩᱜ ᱠᱟᱱᱟ᱾ ᱥᱟᱹᱨᱤ ᱜᱮᱥᱮ ᱪᱮᱫ ᱟᱵᱚ? ᱦᱮᱸ᱾ ᱤᱧ ᱢᱟ ᱵᱟᱹᱧ ᱵᱩᱡᱷᱟᱹᱣ ᱧᱟᱢ ᱟᱠᱟᱫᱟ ᱱᱩᱱᱫᱤᱱ᱾ ᱦᱮᱸ ᱵᱚ, ᱴᱷᱤᱠ ᱜᱮ᱾ ᱟᱢ ᱫᱚ ᱥᱟᱵ ᱢᱮᱥᱮ, ᱟᱵᱚ ᱟᱹᱛᱩ ᱨᱮᱱᱟᱜ ᱠᱟᱛᱷᱟ ᱜᱮ ᱵᱟᱫ ᱠᱟᱜ ᱢᱮ᱾ ᱦᱮᱸ᱾ ᱟᱢᱟᱜ ᱚᱲᱟᱜ ᱨᱮᱱᱟᱜ ᱠᱟᱛᱷᱟ ᱜᱮ ᱧᱮᱞ ᱢᱮᱥᱮ ᱵᱚ᱾ ᱪᱮᱫ ᱤᱧ ᱞᱟᱹᱭᱟ ᱵᱚ, ᱤᱧ ᱦᱚᱛᱮᱡ ᱛᱮ ᱟᱢᱤᱧ ᱞᱟᱹᱭᱟᱢ ᱠᱟᱱᱟ᱾ ᱪᱮᱫ ᱪᱤᱠᱟᱹᱣ ᱠᱟᱱᱟ ᱵᱚ? ᱤᱧ ᱢᱟ ᱪᱮᱫ ᱦᱚᱸ ᱚᱱᱠᱟ ᱫᱚ ᱵᱟᱹᱧ ᱵᱩᱡᱷᱟᱹᱣ ᱫᱟᱲᱮ ᱠᱟᱣᱫᱟ᱾ ᱚᱱᱟ ᱢᱟᱛᱠᱚᱢᱰᱤ ᱟᱛᱳ ᱨᱮᱱ ᱞᱚᱥᱚ ᱛᱚᱢ ᱩᱨᱩᱢᱮᱭᱟ ᱵᱚ? ᱦᱮᱸ᱾ ᱩᱱᱤ ᱞᱚᱥᱚ᱾ ᱦᱮᱸ᱾ ᱡᱟᱦᱟᱸᱭᱟᱜ ᱢᱤᱫ ᱵᱤᱜᱷᱟᱹ ᱦᱟᱥᱟ ᱦᱚᱸ ᱵᱟᱹᱱᱩᱜ ᱛᱟᱭᱟ, ᱢᱤᱫ ᱵᱮᱲᱟ ᱵᱟᱭ ᱠᱟᱹᱢᱤ ᱞᱮᱠᱷᱟᱱ ᱢᱤᱫ ᱫᱤᱱ ᱵᱟᱝ ᱪᱟᱞᱟᱜ ᱛᱟᱭᱟ᱾ ᱩᱱᱤ ᱨᱮᱱ ᱦᱚᱯᱚᱱ ᱥᱟᱜᱮᱱ ᱜᱮ, ᱩᱱᱤ ᱥᱟᱜᱮᱱ ᱜᱮ ᱦᱚᱯᱚᱱ ᱮᱨᱟᱢ ᱨᱟᱦᱞᱟ ᱫᱚᱭ ᱤᱫᱤ ᱞᱟᱹᱜᱤᱫᱚᱜ ᱠᱟᱱᱟ, ᱵᱩᱡᱷᱟᱹᱣ ᱠᱮᱫᱟᱢ? ᱵᱷᱟᱜᱮ ᱴᱷᱤᱠ ᱥᱚᱛᱚᱨᱚᱜ ᱢᱮ ᱵᱚ, ᱵᱟᱝᱠᱷᱟᱱ ᱞᱚᱥᱚ ᱥᱟᱞᱟᱜ ᱜᱮ ᱵᱟᱞᱟᱭᱟ ᱫᱚ ᱦᱩᱭᱩᱜ ᱛᱟᱢᱟ᱾ ᱢᱟᱦᱟᱡᱚᱱ ᱠᱟᱠᱟ, ᱟᱫᱚ ᱛᱷᱤᱨ ᱵᱟᱹᱧ ᱛᱟᱦᱮᱸ ᱫᱟᱲᱮᱭᱟᱜ ᱠᱟᱱᱟ᱾ ᱱᱚᱣᱟ ᱨᱮᱱᱟᱜ ᱵᱮᱵᱚᱥᱛᱷᱟ ᱦᱟᱛᱟᱣ ᱜᱮ ᱦᱩᱭᱩᱜ ᱛᱤᱧᱟᱹ᱾ ᱪᱮᱫ ᱵᱮᱵᱚᱥᱛᱷᱟᱢ ᱦᱟᱛᱟᱣᱟ ᱵᱚ? ᱪᱮᱫ ᱵᱮᱵᱚᱥᱛᱷᱟᱢ ᱦᱟᱛᱟᱣᱟ? ᱚᱦᱚ ᱠᱮᱭᱟᱢ, ᱚᱦᱚ ᱠᱮᱭᱟᱢ᱾ ᱵᱚᱨᱚᱝ ᱤᱧᱟᱹᱜ ᱢᱤᱫᱴᱟᱝ ᱡᱩᱠᱛᱤ ᱟᱸᱡᱚᱢ ᱢᱮ᱾ ᱪᱮᱫ ᱡᱩᱠᱛᱤ ᱵᱚ ᱠᱟᱠᱟ? ᱢᱟᱥᱮ ᱵᱷᱟᱜᱮ ᱴᱷᱤᱠ ᱛᱮ ᱞᱟᱹᱭ ᱵᱩᱡᱷᱟᱹᱣᱟᱹᱧ ᱢᱮ᱾ ᱞᱟᱹᱭᱟᱢ ᱠᱟᱹᱱᱟᱹᱧ᱾ ᱟᱵᱚᱰᱤ ᱟᱛᱩ ᱦᱚᱲ ᱵᱩᱡᱷᱟᱹᱣ ᱠᱚᱢ᱾ ᱦᱮᱸ᱾ ᱟᱢᱟᱜ ᱠᱟᱛᱷᱟ ᱫᱚ ᱵᱟᱝ ᱠᱚ ᱚᱢᱟᱛᱟ, ᱦᱮᱸ ᱥᱮ? ᱦᱮᱸ᱾ ᱪᱮᱫᱟᱜ ᱥᱮ ᱟᱢ ᱫᱚ ᱠᱤᱥᱟᱹᱬ ᱵᱟᱸᱫᱟᱲ ᱦᱚᱲ ᱠᱟᱱᱟᱢ᱾ ᱟᱢ ᱫᱚ ᱢᱮᱛᱟ ᱠᱚᱢ, ᱵᱤᱨ ᱨᱮᱱᱟᱜ ᱥᱟᱱᱟᱢ ᱫᱟᱨᱮ ᱵᱚᱱ ᱢᱟᱜ ᱪᱟᱵᱟᱭᱟ᱾ ᱴᱷᱤᱠ ᱜᱮᱭᱟ, ᱱᱚᱣᱟ ᱵᱤᱨ ᱜᱮ ᱵᱟᱝ ᱫᱚᱦᱚᱭ ᱦᱩᱭᱩᱜᱼᱟ᱾ ᱥᱟᱱᱟᱢ ᱦᱚᱲ ᱵᱩᱡᱷᱟᱹᱣ ᱠᱟᱛᱮ ᱱᱚᱣᱟ ᱵᱤᱨ ᱫᱚ ᱢᱟᱜ ᱯᱷᱟᱸᱠ ᱦᱩᱭᱩᱜᱼᱟ, ᱵᱟᱝᱠᱷᱟᱱ ᱟᱹᱰᱤ ᱡᱷᱟᱢᱮᱞᱟ ᱯᱩᱦᱟᱹ ᱦᱩᱭᱩᱜᱼᱟ᱾ ᱦᱮᱸ, ᱵᱟᱹᱡᱩᱱ ᱠᱩᱲᱟᱹ᱾ ᱦᱮᱸ᱾ ᱛᱟᱦᱞᱮ ᱥᱟᱱᱟᱢ ᱦᱚᱲ ᱵᱩᱡᱷᱟᱹᱣ ᱠᱚᱢ, ᱟᱨ ᱦᱚᱯᱚᱱ ᱮᱨᱟᱢ ᱞᱟᱹᱜᱤᱫ ᱱᱟᱣᱟ ᱯᱮᱲᱟᱧ ᱟᱹᱜᱩᱣᱟᱢ ᱠᱟᱱᱟ᱾ ᱮᱸᱰᱮᱠᱷᱟᱱ ᱟᱢᱟᱜ ᱦᱚᱸ ᱪᱮᱫ ᱡᱷᱟᱢᱮᱞᱟ ᱜᱮ ᱵᱟᱝ ᱛᱟᱦᱮᱱᱟ᱾ ᱴᱷᱤᱠ ᱜᱮᱭᱟ, ᱯᱮᱲᱟ ᱫᱚ ᱟᱹᱜᱩ ᱠᱚᱢ, ᱦᱮᱸ? ᱦᱮᱸ᱾ ᱛᱚᱵᱮ ᱱᱚᱣᱟ ᱵᱤᱨ ᱫᱚ ᱩᱡᱟᱹᱲ ᱛᱮᱜᱮ ᱦᱩᱭᱩᱜᱼᱟ᱾ ᱦᱮᱸ, ᱦᱮᱸ, ᱩᱡᱟᱹᱲ ᱛᱮᱜᱮ ᱦᱩᱭᱩᱜᱼᱟ᱾ ᱮᱭ ᱠᱚᱲᱟ ᱠᱚ, ᱠᱚᱲᱟ ᱠᱚ, ᱢᱟ ᱢᱟᱜ ᱯᱮ᱾ ᱱᱚᱣᱟ ᱵᱤᱨ ᱨᱮᱱᱟᱜ ᱥᱟᱱᱟᱢ ᱫᱟᱨᱮ ᱢᱟᱜ ᱠᱟᱛᱮ ᱞᱚᱜᱚᱱ ᱞᱚᱜᱚᱱ ᱟᱯᱟᱱ ᱟᱹᱯᱤᱱ ᱚᱲᱟᱜ ᱛᱮ ᱤᱫᱤ ᱡᱚᱝ ᱯᱮ᱾ ᱵᱟᱵᱟ, ᱱᱚᱣᱟ ᱵᱤᱨ ᱢᱮᱱᱟᱜ ᱛᱮᱜᱮ ᱡᱚᱛᱚ ᱡᱷᱟᱢᱮᱞᱟ ᱯᱩᱦᱟᱹ ᱦᱩᱭᱩᱜ ᱠᱟᱱᱟ᱾ ᱮᱠᱟᱞ ᱥᱟᱹᱨᱤ ᱠᱟᱛᱷᱟ, ᱱᱩᱱᱟᱹᱜ ᱡᱷᱟᱢᱮᱞᱟ ᱦᱩᱭᱩᱜ ᱠᱟᱱᱟ᱾ ᱢᱟᱦᱟᱡᱚᱱ ᱫᱟᱫᱟ, ᱦᱮᱸ? ᱠᱟᱹᱴᱤᱡ ᱯᱟᱹᱣᱨᱟᱹ ᱵᱟᱝ ᱧᱩ ᱞᱮᱠᱷᱟᱱ ᱞᱚᱜᱚᱱ ᱠᱟᱹᱢᱤ ᱜᱮ ᱵᱟᱝ ᱞᱟᱦᱟᱜ ᱠᱟᱱᱟ᱾ ᱮᱭᱟ ᱥᱩᱠᱫᱟᱹ, ᱯᱟᱹᱣᱨᱟᱹ ᱫᱚ ᱫᱷᱤᱱᱟᱹᱱ ᱵᱚᱱ ᱧᱩᱭᱟ᱾ ᱱᱤᱛᱚᱜ ᱫᱚ ᱢᱟᱲᱟᱝ ᱱᱚᱣᱟ ᱠᱟᱹᱢᱤ ᱥᱤᱜᱤᱞ ᱦᱩᱭ ᱞᱮᱱ ᱜᱮᱥᱮ᱾ ᱦᱟᱸᱰᱮ ᱠᱚᱲᱟ ᱠᱚ ᱦᱮᱡ ᱮᱢᱟᱱ ᱠᱚᱜᱼᱟ, ᱡᱷᱟᱢᱮᱞᱟ ᱨᱟᱠᱟᱵ ᱫᱟᱲᱮᱭᱟᱜᱼᱟ᱾ ᱟᱯᱮ ᱫᱚ ᱞᱚᱜᱚᱱ ᱢᱟᱜ ᱢᱟᱜ ᱜᱤᱛᱤᱡ ᱯᱮ ᱟᱨ ᱦᱟᱱᱛᱮ ᱱᱟᱛᱮ ᱜᱚᱦᱚᱲ ᱯᱮ ᱢᱮ᱾ ᱚᱱᱟ ᱛᱟᱭᱚᱢ ᱡᱟᱦᱟᱱᱟᱜ ᱦᱩᱭᱩᱜᱼᱟ, ᱧᱮᱞ ᱦᱩᱭᱩᱜᱼᱟ᱾ ᱮᱭ ᱠᱚᱲᱟ ᱠᱚ, ᱢᱟ, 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 ᱢᱟᱜ ᱯᱮ᱾ ᱟᱞᱚ ᱥᱮᱯᱮ ᱵᱷᱟᱵᱽᱱᱟᱜᱼᱟ᱾ ᱱᱟᱱᱦᱟ ᱦᱚᱴᱚᱜ ᱫᱚ ᱱᱟᱜ ᱠᱷᱟᱱ ᱦᱩᱭᱩᱜᱼᱟ᱾ ᱮ ᱢᱟᱦᱟᱡᱚᱱ ᱠᱟᱠᱟ᱾ ᱦᱮᱸ? ᱢᱟᱦᱟᱡᱚᱱ ᱠᱟᱠᱟ᱾ ᱪᱮᱫ? ᱦᱟᱺᱰᱤ ᱥᱮᱫ ᱠᱷᱚᱱ ᱚᱠᱚᱭ ᱪᱚᱭ ᱦᱤᱡᱩᱜ ᱠᱟᱱᱟ ᱦᱟᱹᱱᱤ᱾ ᱯᱟᱞᱮᱱ ᱡᱟᱦᱟᱱᱟᱜ ᱮ ᱞᱟᱹᱭ ᱵᱚ᱾ ᱮᱭᱟ, ᱟᱯᱮ ᱫᱚ ᱩᱱᱤ ᱧᱮᱞ ᱛᱮᱯᱮ ᱵᱚᱛᱚᱨᱚᱜ ᱠᱟᱱᱟ᱾ ᱩᱱᱤ ᱫᱚ ᱥᱤᱨᱚᱱ ᱠᱟᱱᱟᱭ ᱭᱟ, ᱥᱤᱨᱚᱱ᱾ ᱮᱠᱟᱞ ᱟᱞᱚᱯᱮ ᱵᱚᱛᱚᱨᱚᱜᱼᱟ᱾ ᱢᱟ, ᱟᱯᱮ ᱫᱚ ᱱᱤᱨᱡᱟᱞᱟ ᱢᱟᱜᱽ ᱯᱮ᱾ ᱮᱭ ᱥᱤᱨᱚᱱ ᱵᱚᱠᱚᱧ, ᱥᱤᱨᱚᱱ ᱵᱚᱠᱚᱧ, ᱚᱠᱟ ᱥᱮᱫ ᱢᱚᱱᱮ ᱠᱟᱛᱮᱢ ᱛᱟᱲᱟᱢ ᱟᱠᱟᱫᱟ? ᱟᱯᱮ ᱫᱤᱥᱚᱢ ᱜᱮ ᱦᱤᱡᱩᱜ ᱦᱩᱭᱩᱜ ᱠᱟᱱᱟ᱾ ᱛᱟᱨᱯᱚᱨᱮ ᱪᱮᱫ ᱵᱮᱯᱟᱨ? ᱫᱟᱨᱮ ᱠᱚᱫᱚ ᱡᱚᱛᱚ ᱯᱮ ᱢᱟᱜ ᱪᱟᱵᱟᱭᱮᱫ ᱫᱚ? ᱤᱭᱟᱹᱭᱟ ᱵᱚᱠᱚᱧ, ᱢᱟᱱᱮ ᱠᱟᱛᱷᱟ ᱫᱚ ᱦᱩᱭᱩᱜ ᱠᱟᱱᱟ, ᱦᱮᱸ᱾ ᱱᱩᱭ ᱵᱟᱹᱡᱩᱱ ᱠᱷᱩᱲᱟᱹ ᱨᱮᱱ ᱦᱚᱯᱚᱱ ᱮᱨᱟᱛᱟᱜ ᱵᱟᱯᱞᱟ᱾ ᱚ᱾ ᱚᱱᱟᱛᱮ ᱠᱤᱪᱷᱩ ᱥᱟᱦᱟᱱ ᱥᱟᱠᱟᱢ ᱫᱚ ᱞᱟᱹᱠᱛᱤ ᱦᱩᱭᱩᱜ ᱠᱟᱱᱟ ᱛᱚ, ᱚᱱᱟ ᱛᱮᱞᱮ ᱱᱚᱣᱟ ᱫᱟᱨᱮ ᱠᱚᱫᱚᱞᱮ ᱢᱟᱜ ᱮᱫᱟ᱾ ᱟᱫᱚ ᱮᱠᱟᱞᱛᱮ ᱜᱚᱴᱟ ᱵᱤᱨ ᱨᱮᱱᱟᱜ ᱥᱟᱦᱟᱱ ᱞᱟᱜᱟᱜᱼᱟ ᱥᱮ ᱪᱮᱛᱟ? ᱵᱟᱝ, ᱵᱟᱝ, ᱢᱟᱱᱮ ᱟᱯᱱᱟᱨ ᱞᱟᱹᱜᱤᱫ ᱦᱚᱸᱛᱚ ᱠᱤᱪᱷᱩ ᱥᱟᱦᱟᱱ ᱥᱟᱠᱟᱢ ᱫᱚ ᱞᱟᱜᱟᱜᱼᱟ, ᱚᱱᱟ ᱛᱮᱞᱮ ᱢᱟᱜ ᱮᱫᱟ᱾ ᱦᱮᱸ᱾ ᱟᱫᱚᱢ ᱨᱩᱣᱟᱹᱲ ᱠᱟᱱ ᱫᱚ, ᱟᱞᱮ ᱰᱤ ᱥᱮᱫ ᱫᱚ ᱵᱟᱢ ᱪᱟᱞᱟᱜᱼᱟ? ᱵᱟᱝ, ᱟᱫᱚ ᱟᱯᱮ ᱰᱤ ᱥᱮᱱ ᱫᱚ ᱵᱟᱹᱧ ᱪᱟᱞᱟᱜᱼᱟ᱾ ᱱᱚᱣᱟ ᱠᱷᱚᱵᱚᱨ ᱟᱞᱮ ᱰᱤ ᱨᱮᱱ ᱠᱚᱲᱟ ᱠᱚᱧ ᱞᱟᱹᱭ ᱟᱠᱚ ᱜᱮ᱾ ᱢᱚᱦᱟᱡᱚᱱ ᱫᱟᱫᱟ, ᱤᱧ ᱫᱚ ᱟᱹᱰᱤ ᱡᱳᱨᱤᱧ ᱵᱚᱛᱚᱨᱚᱜ ᱠᱟᱱᱟ᱾ ᱯᱟᱞᱮᱱ ᱦᱟᱸᱜ ᱮ ᱞᱟᱹᱭ ᱠᱟᱜ ᱥᱟᱜᱮᱱ ᱴᱷᱮᱱ᱾ ᱵᱟᱵᱟ, ᱥᱟᱜᱮᱱᱮ ᱵᱟᱲᱟᱭ ᱞᱮᱠᱷᱟᱱ ᱟᱹᱰᱤ ᱵᱤᱯᱚᱫ ᱦᱩᱭᱩᱜᱼᱟ᱾ ᱞᱟᱹᱭ ᱦᱚᱪᱚᱣᱟᱭ ᱯᱮ ᱥᱮᱭᱟ, ᱞᱟᱹᱭ ᱦᱚᱪᱚᱣᱟᱭ ᱫᱚ᱾ ᱟᱵᱚᱣᱟᱜ ᱫᱟᱨᱮ ᱟᱵᱚ ᱵᱚᱱ ᱢᱟᱜᱟ, ᱡᱟᱦᱟᱸ ᱪᱤᱠᱟᱹᱭ ᱜᱮᱵᱚᱱ, ᱩᱱᱠᱩ ᱧᱮᱞ ᱨᱮᱱ ᱫᱚ ᱚᱠᱚᱭ ᱭᱟ? ᱮᱭ ᱵᱟᱹᱡᱩᱱ ᱠᱷᱩᱲᱟᱹ ᱟᱨ ᱥᱩᱠᱫᱟᱹ ᱵᱚᱠᱚᱧ᱾ ᱦᱮᱸ᱾ ᱪᱚᱞᱚ ᱟᱫᱚ ᱛᱮᱦᱮᱧ ᱫᱚ ᱱᱩᱱᱟᱹᱜ ᱫᱷᱟᱹᱵᱤᱡ ᱜᱮ᱾ ᱦᱳᱭ, ᱪᱚᱞᱚ ᱵᱚᱱ᱾ ᱦᱟᱱᱟᱰᱤ ᱠᱚᱲᱟ ᱠᱚᱠᱚ ᱧᱮᱞ ᱮᱢᱟᱱ ᱠᱮᱵᱚᱱᱟ᱾ ᱪᱚᱞᱚ᱾ ᱪᱚᱞᱚ, ᱪᱚᱞᱚ ᱵᱚᱱ, ᱪᱚᱞᱚ ᱵᱚᱱ, ᱞᱚᱜᱚᱱ ᱤᱱᱟᱹᱜ ᱜᱮᱵᱚᱱ ᱢᱟᱜᱟ ᱛᱮᱦᱮᱧ ᱫᱚ, ᱪᱚᱞᱚ᱾ ᱪᱚᱞᱚ ᱮᱸᱰᱮᱠᱷᱟᱱ᱾ ᱵᱟᱵᱟ᱾ ᱦᱮᱸ? ᱟᱢ ᱟᱨ ᱢᱚᱦᱟᱡᱚᱱ ᱜᱚᱲᱚᱢ ᱵᱟᱣᱟᱜ ᱠᱟᱹᱢᱤ ᱠᱚ ᱧᱮᱞ ᱠᱟᱛᱮ ᱢᱟᱛᱠᱚᱢᱰᱤ ᱦᱚᱲ ᱟᱹᱰᱤ ᱠᱚ ᱨᱟᱹᱜᱤ ᱟᱠᱟᱱᱟ᱾ ᱟᱵᱮᱱ ᱠᱷᱟᱹᱛᱤᱨ ᱛᱮᱜᱮ ᱱᱚᱣᱟ ᱵᱤᱨ ᱵᱩᱨᱩ ᱫᱚ ᱩᱡᱟᱹᱲ ᱮᱱᱟ, ᱟᱨ ᱟᱵᱮᱱ ᱠᱷᱟᱹᱛᱤᱨ ᱛᱮᱜᱮ ᱟᱵᱚᱰᱤ ᱨᱮᱱ ᱥᱩᱠᱫᱟᱹ ᱥᱟᱶᱛᱮ ᱟᱹᱰᱤ ᱦᱚᱲ ᱠᱚ ᱥᱟᱵ ᱤᱫᱤ ᱞᱮᱫ ᱠᱚᱣᱟ᱾ ᱵᱤᱴᱤ, ᱱᱚᱣᱟ ᱛᱚ ᱟᱛᱳ ᱥᱟᱱᱟᱢ ᱦᱚᱲᱟᱜ ᱵᱷᱟᱜᱮ ᱞᱟᱹᱜᱤᱫ ᱛᱮ ᱠᱚᱨᱟᱣ ᱦᱩᱭ ᱟᱠᱟᱱᱟ᱾ ᱟᱸᱡᱚᱢᱚᱜ ᱠᱟᱱᱟ, ᱵᱤᱨ ᱨᱟᱠᱷᱟ ᱠᱚᱲᱟ ᱠᱚ ᱵᱟᱝᱢᱟ ᱠᱚ ᱠᱮᱥ ᱟᱠᱟᱫᱟ᱾ ᱵᱟᱵᱟ, ᱵᱤᱨ ᱨᱮᱱᱟᱜ ᱫᱟᱨᱮ ᱠᱚ ᱩᱡᱟᱹᱲ ᱟᱠᱟᱫ ᱛᱮᱜᱮ ᱛᱚ ᱠᱚ ᱠᱮᱥ ᱟᱠᱟᱫᱟ᱾ ᱵᱟᱹᱡᱩᱱ ᱠᱷᱩᱲᱟᱹ, ᱵᱟᱹᱡᱩᱱ ᱠᱷᱩᱲᱟᱹ ᱵᱚ, ᱪᱮᱫ ᱠᱚᱫᱚ ᱩᱱᱟᱹᱜ ᱫᱚᱵᱤᱱ ᱜᱟᱞᱢᱟᱨᱟᱜ ᱠᱟᱱᱟ? ᱪᱮᱫ ᱵᱟᱵᱚ ᱠᱟᱠᱟ, ᱤᱱᱠᱟᱹ ᱜᱮ ᱟᱯᱟ ᱦᱚᱸ ᱞᱤᱧ ᱜᱟᱞᱢᱟᱨᱟᱣ ᱮᱫᱟ᱾ ᱤᱭᱟᱹ ᱵᱚ, ᱠᱟᱠᱟ᱾ ᱦᱮᱸ? ᱛᱟᱯᱚᱨᱮ ᱦᱟᱱᱟ ᱯᱮᱲᱟ ᱠᱟᱛᱷᱟ ᱠᱚᱫᱚᱢ ᱛᱤᱱ ᱥᱟᱺᱜᱤᱧ ᱠᱮᱫᱟ ᱵᱚ? ᱯᱮᱲᱟ ᱠᱟᱛᱷᱟ ᱠᱚᱫᱚ ᱥᱟᱱᱟᱢᱟᱜ ᱜᱮ ᱴᱷᱤᱠ ᱜᱮᱭᱟ ᱵᱚ, ᱛᱚᱵᱮ ᱠᱟᱹᱴᱤᱡ ᱪᱟᱞᱟᱝ ᱨᱮ ᱠᱟᱹᱴᱤᱡ ᱟᱴᱚᱠᱚᱜ ᱠᱟᱱᱟ᱾ ᱡᱟᱶᱟᱭ ᱵᱟᱹᱵᱩᱭ ᱞᱟᱹᱭᱮᱫ ᱛᱟᱦᱮᱸ, ᱠᱟᱛᱷᱟ ᱫᱚ ᱪᱮᱫ ᱦᱚᱸ ᱵᱟᱝ, ᱚᱯᱷᱤᱥ ᱦᱤᱡᱩᱜ ᱥᱮᱱᱚᱜ ᱞᱟᱹᱜᱤᱫ ᱢᱤᱫᱴᱟᱝ ᱢᱚᱴᱚᱨ ᱥᱟᱭᱠᱮᱞ ᱮᱢᱚᱜ ᱦᱩᱭᱩᱜᱼᱟ᱾ ᱮᱸᱰᱮᱠᱷᱟᱱ ᱟᱫᱚ ᱪᱮᱫ ᱨᱮᱱᱟᱜ ᱦᱚᱸ ᱟᱴᱚᱠᱚᱜ ᱫᱚ ᱵᱟᱝ ᱛᱟᱦᱮᱱᱟ᱾ ᱜᱚᱲᱚᱢ ᱵᱟ, ᱵᱷᱟᱜᱮ ᱵᱷᱟᱜᱮ ᱛᱤᱧ ᱢᱮᱛᱟᱢ ᱠᱟᱱᱟ, ᱤᱧ ᱞᱟᱹᱜᱤᱫ ᱛᱮᱫᱚ ᱨᱟᱭᱵᱟᱨ ᱫᱚ ᱵᱟᱝ ᱦᱩᱭᱩᱜ ᱛᱟᱢᱟ᱾ ᱟᱨ ᱚᱱᱠᱟᱱ ᱪᱟᱹᱠᱨᱤ ᱠᱚᱲᱟ ᱴᱷᱮᱱ ᱫᱚ ᱤᱧ ᱫᱚ ᱵᱟᱹᱧ ᱡᱟᱶᱟᱭᱚᱜᱼᱟ᱾ ᱵᱟᱵᱟ᱾ ᱦᱮᱸ? ᱟᱨ ᱟᱢ ᱦᱚᱸᱧ ᱞᱟᱹᱭ ᱫᱚᱦᱚᱣᱟᱢ ᱠᱟᱱᱟ, ᱱᱩᱭ ᱨᱟᱭᱵᱟᱨ ᱟᱛᱮᱫ ᱵᱤᱨ ᱨᱮᱱᱟᱜ ᱫᱟᱨᱮ ᱠᱟᱴ ᱞᱮᱠᱟ ᱫᱚᱨᱫᱟᱢ ᱠᱟᱛᱮ ᱫᱚ ᱤᱧ ᱡᱟᱶᱟᱭ ᱨᱮᱱᱟᱜ ᱫᱚ ᱟᱞᱚᱢ ᱨᱤᱠᱟᱹᱭᱟ᱾ ᱵᱤᱴᱤ, ᱱᱚᱣᱟ ᱫᱚ ᱪᱮᱫ ᱮᱢ ᱞᱟᱹᱭ ᱫᱟ ᱜᱚ? ᱱᱚᱣᱟ ᱫᱚ ᱟᱢᱟᱜ ᱵᱩᱜᱤ ᱞᱟᱹᱜᱤᱫ ᱛᱮᱜᱮ ᱛᱚ ᱠᱩᱨᱩᱢᱩᱴᱩ ᱦᱩᱭᱩᱜ ᱠᱟᱱᱟ᱾ ᱵᱟᱵᱟ, ᱟᱹᱵᱤᱱᱟᱜ ᱚᱱᱟ ᱠᱳᱢᱲᱳ ᱴᱟᱠᱟ ᱛᱮᱫᱚ ᱤᱧᱟᱹᱜ ᱵᱷᱟᱜᱮ ᱞᱟᱹᱜᱤᱫ ᱫᱚ ᱟᱞᱚᱵᱮᱱ ᱠᱩᱨᱩᱢᱩᱴᱩᱭᱟ᱾ ᱟᱨ ᱢᱟᱦᱟᱡᱚᱱ ᱜᱚᱲᱚᱢ ᱵᱟ, ᱟᱢ ᱦᱚᱸᱧ ᱞᱟᱹᱭᱟᱢ ᱠᱟᱱᱟ, ᱱᱚᱣᱟ ᱵᱤᱨ ᱩᱡᱟᱹᱲ ᱠᱟᱛᱮ ᱡᱟᱦᱟᱸ ᱴᱟᱠᱟᱢ ᱨᱳᱡᱽᱜᱟᱨ ᱟᱠᱟᱫᱟ, ᱚᱱᱟ ᱫᱚ ᱟᱹᱰᱤ ᱡᱚᱛᱚᱱ ᱠᱟᱛᱮ ᱫᱚᱦᱚᱭ ᱢᱮ᱾ ᱟᱢᱟᱜ ᱴᱟᱠᱟ ᱛᱮᱜᱮ ᱟᱢᱟᱜ ᱵᱷᱟᱸᱰᱟᱱ ᱠᱟᱹᱢᱤ ᱫᱚ ᱥᱟᱨᱟᱣ ᱦᱩᱭᱩᱜᱼᱟ᱾ ᱟᱢᱟᱜ ᱜᱩᱡᱩᱜ ᱫᱤᱱ ᱫᱚ ᱥᱩᱨ ᱦᱮᱡ ᱟᱠᱟᱱᱟ᱾ ᱜᱚᱲᱚᱢ ᱠᱩᱲᱤ, ᱤᱧ ᱜᱩᱡᱩᱜ ᱢᱟᱲᱟᱝ ᱨᱮᱜᱮ ᱟᱢ ᱞᱟᱹᱜᱤᱫ ᱫᱚ ᱪᱷᱟᱛᱟ ᱫᱟᱨᱮ ᱫᱚᱧ ᱯᱟᱸᱡᱟ ᱧᱟᱢ ᱦᱚᱴᱚᱣᱟᱢ ᱠᱟᱱ ᱫᱚ᱾ ᱟᱢ ᱦᱚᱛᱮᱡ ᱛᱮ ᱛᱤᱱᱟᱹᱜ ᱠᱟᱛᱷᱟ ᱟᱸᱡᱚᱢ ᱦᱩᱭ ᱟᱠᱟᱱ ᱛᱤᱧᱟᱹ, ᱚᱱᱟ ᱫᱚ ᱵᱟᱢ ᱵᱟᱲᱟᱭᱟ᱾ ᱵᱤᱱ ᱫᱩᱥᱤ ᱛᱮ ᱢᱤᱫᱴᱟᱝ ᱦᱚᱲ ᱠᱟᱹᱭ ᱨᱮᱱᱟᱜ ᱠᱚᱞᱚᱝᱠᱚᱢ ᱚᱡᱚᱜ ᱟᱫᱮᱭᱟ, ᱚᱱᱟ ᱫᱚ ᱟᱹᱰᱤ ᱵᱟᱹᱲᱤᱡ ᱮᱢ ᱠᱟᱹᱢᱤ ᱠᱮᱫᱟ ᱜᱚᱲᱚᱢ ᱵᱟ᱾ ᱱᱚᱣᱟ ᱨᱮᱱᱟᱜ ᱠᱩᱲᱟᱹᱭ ᱫᱚ ᱧᱟᱢ ᱛᱮᱜᱮ ᱦᱩᱭᱩᱜ ᱛᱟᱢᱟ᱾ ᱵᱟᱝ ᱵᱤᱴᱤ ᱵᱟᱝ, ᱱᱚᱝᱠᱟ ᱫᱚ ᱵᱟᱠᱚ ᱞᱟᱹᱭᱟ ᱜᱚ᱾ ᱟᱢ ᱠᱷᱟᱹᱛᱤᱨ ᱛᱮᱜᱮ ᱵᱟᱵᱟ ᱥᱟᱜᱮᱱ ᱛᱟᱠᱚᱣᱟᱜ ᱱᱚᱝᱠᱟᱱ ᱫᱚᱥᱟ᱾ ᱵᱟᱵᱟ, ᱟᱹᱵᱤᱱᱟᱜ ᱪᱟᱹᱞ ᱠᱷᱟᱹᱛᱤᱨ ᱛᱮᱜᱮ ᱥᱟᱜᱮᱱ ᱛᱤᱦᱤᱧ ᱨᱮᱸᱜᱮᱡ ᱱᱟᱪᱟᱨ ᱫᱚᱥᱟ ᱨᱮ ᱛᱟᱦᱮᱱ ᱦᱩᱭ ᱟᱠᱟᱱ ᱛᱟᱭᱟ᱾ ᱟᱹᱵᱤᱱ ᱜᱮ ᱥᱟᱹᱜᱤᱱᱟᱜ ᱥᱩᱠᱷᱟᱹᱞᱤ ᱠᱩᱠᱢᱩ ᱫᱚᱵᱤᱱ ᱨᱟᱹᱯᱩᱫ ᱟᱠᱟᱫᱟ᱾ ᱚᱱᱟᱛᱮ ᱤᱧᱟᱹᱜ ᱢᱮᱱ, ᱡᱩᱫᱤ ᱥᱟᱜᱮᱱ ᱵᱟᱫ ᱠᱟᱛᱮ ᱮᱴᱟᱜ ᱦᱚᱲ ᱴᱷᱮᱱ ᱡᱟᱶᱟᱭ ᱨᱮᱱᱟᱜ ᱮᱢ ᱨᱤᱠᱟᱹᱭᱟ, ᱛᱟᱦᱚᱞᱮ ᱤᱧᱟᱹᱜ ᱜᱚᱡ ᱦᱚᱲᱢᱚᱢ ᱧᱮᱞᱟ ᱵᱟᱵᱟ᱾ ᱵᱟᱝ ᱵᱤᱴᱤ ᱵᱟᱝ, ᱚᱱᱠᱟ ᱫᱚ ᱵᱟᱠᱚ ᱞᱟᱹᱭᱟ ᱜᱚ᱾ ᱛᱮᱦᱮᱧᱟᱜ ᱠᱷᱚᱵᱚᱨ ᱠᱟᱜᱚᱡᱽ ᱫᱚ ᱱᱤᱛ ᱦᱚᱸᱛᱚ ᱵᱟᱝ ᱥᱮᱴᱮᱨ ᱞᱮᱱᱟ᱾ ᱤᱱᱟᱹᱜ ᱛᱮ ᱵᱚᱨᱚᱱ 5 ᱢᱟᱹᱦᱤᱛ ᱨᱮᱱᱟᱜ ᱚᱱᱟ ᱢᱟᱨᱮ ᱠᱷᱚᱵᱚᱨ ᱠᱟᱜᱚᱡᱽ ᱜᱤᱧ ᱧᱮᱞ ᱞᱮᱜᱮ᱾ ᱟᱛᱳ ᱫᱤᱥᱚᱢ ᱨᱮᱱᱟᱜ ᱠᱷᱚᱵᱚᱨ ᱛᱟᱦᱮᱸ ᱠᱟᱱᱟ᱾ ᱦᱮᱸ, ᱱᱚᱜᱼᱚᱭ ᱛᱚ, ᱱᱚᱣᱟ ᱠᱟᱜᱚᱡᱽ ᱨᱮᱜᱮ ᱟᱛᱳ ᱫᱤᱥᱚᱢ ᱨᱮᱱᱟᱜ ᱠᱟᱛᱷᱟ ᱠᱚ ᱚᱞ ᱟᱠᱟᱫᱟ᱾ ᱦᱟᱯᱮ ᱥᱮᱧ ᱧᱮᱞ ᱞᱮᱜᱮ ᱪᱮᱫ ᱠᱚ ᱚᱞ ᱟᱠᱟᱫᱟ᱾ ᱥᱟᱨᱡᱚᱢᱰᱤ ᱟᱛᱳ ᱛᱮ ᱵᱟᱨᱭᱟ ᱵᱤᱨ ᱦᱟᱹᱛᱤ ᱠᱤᱱ ᱪᱟᱞᱟᱣ ᱞᱮᱱᱟ᱾ ᱟᱹᱰᱤ ᱜᱚᱴᱟᱝ ᱚᱲᱟᱜ ᱫᱩᱣᱟᱹᱨ ᱠᱤᱱ ᱨᱟᱹᱯᱩᱫ ᱟᱠᱟᱫᱟ᱾ ᱵᱟᱹᱡᱩᱱ ᱠᱤᱥᱟᱹᱬᱟᱜ 1 ᱵᱤᱜᱷᱟᱹ ᱦᱩᱲᱩ ᱠᱤᱱ ᱡᱚᱢ ᱟᱠᱟᱫᱟ᱾ ᱵᱷᱟᱜᱮ ᱠᱟᱫᱟ ᱠᱤᱱ᱾ ᱵᱟᱹᱡᱩᱱ ᱠᱤᱥᱟᱹᱬ, ᱟᱢᱜᱮ ᱤᱧᱟᱹᱜ ᱥᱟᱨ ᱥᱟᱹᱜᱩᱱ ᱵᱟᱯᱞᱟᱢ ᱵᱷᱟᱸᱜᱚᱲ ᱟᱠᱟᱫᱟ᱾ ᱢᱮᱱᱠᱷᱟᱱ ᱨᱟᱦᱞᱟ ᱪᱮᱫ ᱞᱮᱠᱟ ᱢᱮᱱᱟᱭᱟ? ᱵᱩᱜᱤ ᱵᱟᱹᱲᱤᱡ ᱠᱷᱚᱵᱚᱨ ᱦᱚᱸ ᱵᱟᱭ ᱵᱟᱲᱟᱭ ᱦᱚᱪᱚᱧ ᱠᱟᱱᱟ᱾ ᱵᱟᱝ ᱫᱚᱭ ᱦᱤᱲᱤᱧ ᱥᱟᱺᱜᱤᱧ ᱟᱠᱟᱫᱤᱧ᱾ ᱵᱟᱯᱞᱟ ᱦᱩᱭᱮᱱ ᱛᱟᱭᱟ ᱛᱚ, ᱚᱱᱟᱛᱮ ᱦᱚᱭᱛᱚ ᱪᱤᱴᱷᱤ ᱚᱞ ᱨᱮᱱᱟᱜ ᱚᱠᱛᱚ ᱦᱚᱸ ᱱᱮᱛᱟᱨ ᱫᱚ ᱟᱫᱚ ᱵᱟᱭ ᱧᱟᱢ ᱮᱫᱟ᱾ ᱥᱟᱜᱮᱱ ᱫᱟ, ᱥᱟᱜᱮᱱ ᱫᱟ᱾ ᱚᱠᱚᱭ? ᱥᱤᱨᱚᱱ ᱵᱚᱠᱚᱧ? ᱮᱢᱚᱱ ᱠᱚᱪᱟᱨᱮ ᱠᱚᱞᱮᱡ ᱛᱟᱯᱮ᱾ ᱦᱮᱸ᱾ ᱟᱹᱰᱤ ᱟᱸᱴ ᱜᱤᱧ ᱵᱩᱡᱷᱟᱹᱣ ᱠᱮᱫᱟ᱾ ᱟᱹᱰᱤ ᱫᱤᱱ ᱛᱟᱭᱚᱢᱮᱢ ᱩᱭᱦᱟᱹᱨ ᱠᱤᱫᱤᱧᱟ᱾ ᱫᱮᱞᱟ, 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 ᱱᱚᱣᱟ ᱪᱮᱭᱟᱨ ᱥᱮᱫ ᱜᱮ ᱫᱩᱲᱩᱵ ᱢᱮ᱾ ᱦᱮᱸ, ᱟᱹᱰᱤ ᱠᱚᱥᱴᱚ ᱠᱟᱛᱮᱧ ᱯᱟᱸᱡᱟ ᱧᱟᱢ ᱠᱮᱫ ᱢᱮᱭᱟ᱾ ᱟᱪᱪᱷᱟ, ᱟᱪᱪᱷᱟ᱾ ᱟᱪᱪᱷᱟ, ᱪᱮᱫ ᱵᱮᱯᱟᱨ ᱢᱟᱥᱮ ᱞᱟᱹᱭ ᱢᱮ? ᱦᱮᱸ᱾ ᱚᱲᱟᱜ ᱨᱮ ᱡᱟᱦᱟᱱᱟᱜ ᱦᱩᱭ ᱠᱟᱱᱟ ᱥᱮ ᱪᱮᱫ ᱭᱟ? ᱟᱹᱰᱤ ᱵᱚᱛᱚᱨ ᱵᱚᱛᱚᱨ ᱜᱮᱢ ᱦᱮᱡ ᱮᱱ ᱫᱚ᱾ ᱵᱟᱝ, ᱚᱲᱟᱜ ᱨᱮᱫᱚ ᱪᱮᱫ ᱚᱥᱩᱵᱤᱫᱷᱟ ᱦᱚᱸ ᱵᱟᱝ ᱦᱩᱭ ᱟᱠᱟᱱᱟ, ᱥᱟᱱᱟᱢ ᱜᱮᱞᱮ ᱱᱟᱯᱟᱭ ᱜᱮᱭᱟ᱾ ᱦᱮᱸ᱾ ᱟᱹᱰᱤ ᱫᱤᱱ ᱚᱲᱟᱜ ᱠᱚ ᱵᱟᱢ ᱪᱟᱞᱟᱣ ᱟᱠᱟᱱ ᱛᱮ, ᱚᱱᱟᱛᱮ ᱢᱤᱫᱴᱟᱝ ᱠᱷᱚᱵᱚᱨ ᱟᱹᱜᱩ ᱜᱤᱧ ᱦᱮᱡ ᱟᱠᱟᱱᱟ᱾ ᱦᱮᱸ, ᱪᱮᱫ ᱠᱷᱚᱵᱚᱨ? ᱟᱹᱛᱩ ᱫᱤᱥᱚᱢ ᱨᱮᱱᱟᱜ ᱦᱚᱭ ᱦᱤᱸᱥᱤᱫ ᱚᱠᱟ ᱞᱮᱠᱟ ᱢᱮᱱᱟᱜᱼᱟ ᱱᱤᱛᱚᱜ? ᱥᱟᱜᱮᱱ ᱫᱟ᱾ ᱦᱮᱸ? ᱟᱢ ᱡᱟᱦᱟᱸ ᱵᱤᱨ ᱫᱟᱨᱮ ᱴᱮᱠᱟᱣ ᱫᱟᱨᱟᱢ ᱞᱟᱹᱜᱤᱫ ᱜᱟᱶᱛᱟᱢ ᱛᱮᱭᱟᱨ ᱦᱚᱴᱚ ᱞᱮᱫᱟ, ᱦᱮᱸ, ᱦᱮᱸ᱾ ᱚᱱᱟ ᱫᱚ ᱥᱟᱱᱟᱢ ᱨᱟᱹᱯᱩᱫ ᱪᱟᱵᱟ ᱟᱠᱟᱱᱟ᱾ ᱨᱟᱹᱯᱩᱫ ᱪᱟᱵᱟ ᱟᱠᱟᱱᱟ? ᱥᱟᱨᱡᱚᱢᱰᱤ ᱨᱮᱱᱟᱜ ᱵᱤᱨ ᱫᱟᱨᱮ ᱢᱟᱜ ᱩᱡᱟᱹᱲ ᱪᱟᱵᱟ ᱟᱠᱟᱱᱟ, ᱚᱱᱟᱛᱮ ᱵᱤᱨ ᱦᱟᱹᱛᱤ ᱦᱚᱸᱠᱚ ᱦᱤᱨᱤ ᱠᱟᱱᱟ᱾ ᱚ, ᱟᱪᱪᱷᱟ, ᱟᱸᱡᱚᱢ ᱞᱤᱫᱟᱹᱧ ᱵᱤᱨ ᱢᱟᱜ ᱠᱷᱟᱹᱛᱤᱨ ᱵᱤᱨ ᱨᱟᱠᱷᱟ ᱠᱚᱢᱤᱴᱤ ᱨᱮᱱ ᱠᱚᱲᱟ ᱠᱚ ᱠᱮᱥ ᱞᱮᱫᱟ ᱯᱮ ᱥᱮ? ᱦᱳᱭ᱾ ᱟᱫᱚ ᱚᱱᱟ ᱨᱮᱭᱟᱜ ᱫᱚ ᱡᱟᱦᱟᱱᱟᱜ ᱦᱩᱭ ᱞᱮᱱᱟ ᱥᱮ ᱵᱟᱝ? ᱵᱟᱢ ᱟᱸᱡᱚᱢ ᱟᱠᱟᱫ ᱛᱮ? ᱵᱟᱝᱟ ᱛᱚ᱾ ᱟᱛᱳ ᱨᱮ ᱯᱩᱞᱤᱥ ᱠᱚ ᱦᱮᱡ ᱞᱮᱱᱟ᱾ ᱟᱪᱪᱷᱟ᱾ ᱨᱤᱜᱫᱟᱹ ᱢᱚᱦᱟᱡᱚᱱ, ᱦᱮᱸ᱾ ᱥᱩᱠᱫᱟᱹ, ᱵᱟᱡᱩᱱ ᱠᱤᱥᱟᱹᱲ ᱟᱨᱦᱚᱸ ᱟᱭᱢᱟ ᱦᱚᱲ ᱠᱚ ᱥᱟᱵ ᱤᱫᱤ ᱠᱮᱫ ᱠᱚᱣᱟ᱾ ᱟᱪᱪᱷᱟ᱾ ᱵᱟᱝᱢᱟ ᱫᱚᱢᱮ ᱠᱚ ᱫᱟᱞ ᱟᱠᱟᱫ ᱠᱚᱣᱟ᱾ ᱚ, ᱥᱟᱹᱨᱤ ᱜᱮ ᱥᱮ ᱪᱮᱛᱟ? ᱦᱮᱸ᱾ ᱟᱫᱚ ᱪᱤᱠᱟᱹᱛᱮ ᱨᱤᱦᱟᱹᱭ ᱫᱚᱠᱚ ᱧᱟᱢ ᱠᱮᱫᱟ? ᱴᱟᱠᱟ ᱨᱮᱱᱟᱜ ᱡᱳᱨ ᱛᱮ᱾ ᱨᱤᱜᱫᱟᱹ ᱢᱚᱦᱟᱡᱚᱱ ᱟᱨ ᱵᱟᱡᱩᱱ ᱠᱤᱥᱟᱹᱲ ᱵᱟᱝᱢᱟ ᱪᱩᱠᱩ ᱪᱩᱠᱩ ᱛᱮ ᱟᱭᱢᱟ ᱠᱟᱹᱣᱰᱤ ᱠᱤᱱ ᱮᱢ ᱟᱠᱟᱫᱟ᱾ ᱪᱷᱤ, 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 ᱪᱷᱤ᱾ ᱱᱩᱠᱩ ᱦᱚᱲᱟᱜ ᱫᱚ ᱞᱟᱡᱟᱣ ᱥᱚᱨᱚᱢ ᱦᱚᱸ ᱵᱟᱹᱱᱩᱜ ᱛᱟᱠᱚᱣᱟ᱾ ᱛᱚᱵᱮ ᱥᱟᱜᱮᱱ ᱫᱟ, ᱦᱮᱸ᱾ ᱱᱤᱭᱟᱹ ᱫᱷᱟᱣ ᱫᱚ ᱡᱚᱛᱷᱟᱛ ᱥᱟᱥᱮᱛ ᱠᱚ ᱧᱟᱢ ᱟᱠᱟᱫᱼᱟ᱾ ᱵᱟᱹᱲᱤᱡ ᱦᱚᱲᱟᱜ ᱫᱚ ᱥᱟᱥᱮᱛ ᱧᱟᱢ ᱜᱮ ᱞᱟᱹᱠᱛᱤ ᱠᱟᱱᱟ᱾ ᱚ, ᱟᱥᱚᱞ ᱠᱟᱛᱷᱟ ᱠᱩᱞᱤ ᱫᱚᱧ ᱦᱤᱲᱤᱧ ᱟᱠᱟᱫᱟ ᱛᱚ᱾ ᱟᱪᱪᱷᱟ, ᱦᱮᱸ ᱭᱟ᱾ ᱦᱮᱸ᱾ ᱨᱟᱦᱞᱟ ᱵᱟᱯᱞᱟ ᱨᱮ ᱪᱮᱫ ᱞᱮᱠᱟ ᱯᱮ ᱨᱟᱹᱥᱠᱟᱹ ᱠᱮᱫᱟ? ᱟᱨ ᱡᱟᱶᱟᱭ ᱫᱚ ᱪᱮᱫ ᱞᱮᱠᱟᱱᱟ? ᱡᱚᱲ ᱟᱠᱟᱱᱟ ᱠᱤᱱ ᱛᱚ? ᱥᱟᱜᱮᱱ ᱫᱟ, ᱪᱮᱫ ᱤᱧ ᱞᱟᱹᱭᱟ ᱫᱩᱠ ᱨᱮᱱᱟᱜ ᱠᱟᱛᱷᱟ᱾ ᱯᱷᱟᱹᱜᱩᱱ ᱵᱚᱸᱜᱟ ᱨᱮᱱᱟᱜ 27 ᱢᱟᱹᱦᱤᱛ ᱦᱤᱞᱳᱜ ᱡᱳᱨ ᱠᱟᱛᱮᱫ ᱨᱟᱦᱞᱟᱣᱟᱜ ᱵᱟᱯᱞᱟ ᱨᱮᱱᱟᱜ ᱥᱟᱹᱜᱩᱱ ᱠᱟᱹᱢᱤ ᱠᱚ ᱥᱟᱵ ᱞᱮᱫᱟ᱾ ᱵᱟᱯᱞᱟ ᱦᱤᱞᱳᱜ ᱵᱟᱹᱨᱭᱟᱹᱛ ᱠᱚ ᱨᱟᱡᱚᱱ ᱵᱟᱡᱚᱱ ᱥᱟᱹᱛ ᱠᱟᱛᱮᱫ ᱵᱟᱥ ᱜᱟᱹᱰᱤ ᱛᱮᱠᱚ ᱦᱤᱡᱩᱜ ᱠᱟᱱ ᱛᱟᱦᱮᱸ ᱠᱟᱱᱟ᱾ ᱰᱨᱟᱭᱵᱷᱟᱨ ᱦᱚᱸ ᱫᱚᱢᱮ ᱯᱟᱹᱨᱣᱟᱹ ᱠᱚ ᱧᱩ ᱦᱚᱪᱚ ᱞᱮᱫᱮᱭᱟ᱾ ᱚᱱᱟᱛᱮ ᱦᱤᱡᱩᱜ ᱦᱚᱨ ᱨᱮ ᱵᱟᱥ ᱜᱟᱹᱰᱤ ᱯᱟᱞᱴᱤ ᱦᱚᱪᱚ ᱠᱮᱫᱟ᱾ ᱯᱟᱞᱴᱤ ᱦᱚᱪᱚ ᱠᱮᱫᱟᱭ? ᱦᱮᱸ, ᱡᱟᱶᱟᱭ ᱵᱟᱹᱵᱩ ᱫᱚ ᱥᱚᱸᱜᱮ ᱥᱚᱸᱜᱮ ᱛᱮᱜᱮ ᱦᱟᱱᱟ ᱯᱩᱨᱤᱭᱮᱱᱟᱭ᱾ ᱚᱱᱟ ᱥᱟᱶᱛᱮ ᱟᱹᱰᱤ ᱩᱛᱟᱹᱨ ᱵᱟᱹᱨᱭᱟᱹᱛ ᱠᱚᱦᱚᱸ ᱠᱚ ᱡᱚᱠᱷᱚᱢ ᱟᱠᱟᱱᱟ᱾ ᱢᱮᱱᱠᱷᱟᱱ ᱨᱟᱦᱞᱟᱜ ᱱᱤᱛᱚᱜ ᱚᱵᱚᱥᱛᱷᱟ ᱪᱮᱫ ᱞᱮᱠᱟ? ᱱᱟᱯᱟᱭ ᱜᱮᱭᱟᱭ ᱛᱚ? ᱨᱟᱦᱞᱟᱜ ᱚᱵᱚᱥᱛᱷᱟ ᱟᱹᱰᱤ ᱠᱟᱹᱦᱤᱞ ᱟᱠᱟᱱᱟ᱾ ᱫᱟᱜ ᱫᱟᱠᱟᱭ ᱵᱟᱹᱜᱤ ᱟᱠᱟᱫᱟ᱾ ᱠᱷᱤᱯᱤ ᱦᱚᱲ ᱞᱮᱠᱟ ᱪᱮᱫ ᱠᱚᱪᱚᱭ ᱵᱚᱠᱟᱜ ᱠᱟᱱᱟ᱾ ᱡᱟᱦᱟᱸ ᱛᱤᱱ ᱠᱚᱨᱮ ᱟᱢᱟᱜ ᱠᱟᱛᱷᱟ ᱫᱤᱥᱟᱹ ᱦᱮᱡ ᱟᱭ ᱠᱟᱱᱟ᱾ ᱤᱧᱟᱜ ᱠᱟᱛᱷᱟ ᱫᱤᱥᱟᱹ ᱦᱮᱡ ᱟᱭ ᱠᱟᱱᱟ? ᱦᱮᱸ᱾ ᱚᱱᱟᱛᱮ ᱟᱡ ᱵᱟᱵᱟ, ᱚᱱᱟ ᱥᱟᱶᱛᱮ ᱟᱛᱳ ᱨᱮᱱ ᱥᱟᱱᱟᱢ ᱦᱚᱲ ᱟᱢ ᱪᱟᱞᱟᱜ ᱠᱚ ᱱᱮᱦᱚᱨ ᱟᱠᱟᱫᱟ᱾ ᱥᱟᱜᱮᱱ ᱫᱟ, ᱟᱢ ᱴᱷᱮᱱ ᱱᱮᱦᱚᱨ, ᱨᱟᱦᱞᱟ ᱫᱚ ᱟᱢ ᱜᱮ ᱵᱮᱥ ᱨᱩᱣᱟᱹᱲ ᱦᱩᱭᱩᱜ ᱛᱟᱢᱟ᱾ ᱠᱟᱛᱷᱟ ᱟᱞᱚᱢ ᱴᱷᱮᱞᱟᱣᱟ, ᱵᱟᱝᱠᱷᱟᱱ ᱨᱟᱦᱞᱟ ᱫᱚ ᱡᱟᱹᱱᱤᱡ ᱵᱟᱭ ᱵᱟᱧᱪᱟᱜᱼᱟ᱾ ᱥᱤᱨᱚᱱ ᱵᱚᱠᱚᱧ, ᱦᱮᱸ᱾ ᱛᱟᱦᱚᱞᱮ ᱟᱫᱚ ᱵᱤᱞᱚᱢ ᱫᱚ ᱵᱟᱝ ᱜᱟᱱᱚᱜᱼᱟ᱾ ᱦᱮᱸ, ᱟᱨ 1 ᱜᱷᱚᱱᱴᱟ ᱛᱟᱭᱱᱚᱢ ᱠᱷᱟᱱ ᱜᱮ ᱢᱤᱫᱴᱟᱝ ᱴᱨᱮᱱ ᱢᱮᱱᱟᱜᱼᱟ᱾ ᱦᱳᱭ᱾ ᱚᱱᱟ ᱛᱮᱜᱮ ᱪᱟᱞᱟᱜ ᱦᱩᱭᱩᱜ ᱛᱟᱞᱟᱝᱟ᱾ ᱪᱚᱞᱚ ᱩᱥᱟᱹᱨᱟ ᱫᱟᱠᱟ ᱠᱚ ᱡᱚᱢ ᱠᱟᱛᱮ ᱥᱟᱹᱛᱚᱜ ᱦᱩᱭᱩᱜ ᱛᱟᱞᱟᱝᱟ᱾ ᱦᱳᱭ, ᱪᱚᱞᱚ ᱞᱟᱝ᱾ ᱦᱳᱭ, ᱪᱚᱞᱚ ᱞᱟᱝ᱾ ᱟᱛᱳ ᱨᱮᱱ ᱥᱟᱱᱟᱢ ᱜᱮᱛᱚ ᱯᱮ ᱦᱮᱡ ᱥᱮᱴᱮᱨ ᱟᱠᱟᱱ ᱛᱟᱵᱚᱱᱟ? ᱦᱳᱭ᱾ ᱦᱮᱡ ᱟᱠᱟᱱᱟᱞᱮ᱾ ᱛᱚᱵᱮ ᱠᱷᱟᱱ ᱛᱮᱦᱮᱧ ᱱᱚᱣᱟ ᱢᱟᱰᱮᱨ ᱛᱟᱞᱟᱨᱮ ᱦᱮᱡ ᱥᱮᱴᱮᱨ ᱟᱠᱟᱱ ᱥᱟᱜᱮᱱ ᱵᱟᱹᱵᱩ ᱵᱤᱨ ᱴᱮᱠᱟᱣ ᱫᱟᱨᱟᱢ ᱤᱫᱤ ᱠᱟᱛᱮ ᱢᱤᱫ ᱵᱟᱨ ᱠᱟᱛᱷᱟᱭ ᱞᱟᱹᱭ ᱟᱸᱡᱚᱢ ᱟᱵᱚᱱᱟ᱾ ᱦᱳᱭ, ᱟᱪᱪᱷᱟ, ᱟᱪᱪᱷᱟ᱾ ᱦᱮᱸ᱾ ᱤᱧᱟᱹᱜ ᱟᱥᱚᱞ ᱠᱟᱛᱷᱟ ᱞᱟᱹᱭ ᱛᱮᱱᱟᱜ ᱫᱚ ᱱᱤᱭᱟᱹ ᱜᱮ, ᱦᱟᱹᱞᱤ ᱦᱟᱹᱨᱭᱟᱹᱲ ᱥᱟᱡᱟᱣ ᱛᱟᱦᱮᱸ ᱠᱟᱱ ᱱᱚᱣᱟ ᱵᱤᱨ ᱵᱩᱨᱩ ᱵᱟᱹᱭ ᱵᱟᱹᱭ ᱛᱮ ᱩᱡᱟᱹᱲ ᱟᱹᱫᱷᱤᱜ ᱠᱟᱱᱟ᱾ ᱱᱟᱯᱟᱭ ᱱᱟᱯᱟᱭ ᱥᱟᱨᱡᱚᱢ ᱫᱟᱨᱮ ᱠᱚ ᱥᱟᱶᱛᱮ ᱮᱢᱟᱱ ᱛᱮᱭᱟᱜ ᱫᱟᱹᱢᱤ ᱫᱟᱹᱢᱤ ᱫᱟᱨᱮ ᱠᱚ ᱢᱤᱫ ᱢᱤᱫ ᱛᱮ ᱥᱟᱱᱟᱢ ᱟᱫ ᱪᱟᱵᱟᱭᱮᱱᱟ᱾ ᱟᱨ ᱱᱚᱝᱠᱟ ᱜᱮ ᱡᱩᱫᱤ ᱟᱫ ᱪᱟᱵᱟᱜᱼᱟ, ᱛᱚᱵᱮ ᱠᱷᱟᱱ ᱢᱤᱫ ᱵᱟᱨ ᱥᱮᱨᱢᱟ ᱛᱟᱭᱱᱚᱢ ᱠᱷᱟᱱ ᱜᱮ ᱱᱚᱣᱟ ᱵᱤᱨ ᱵᱩᱨᱩ ᱨᱮᱱᱟᱜ ᱪᱤᱱᱦᱟᱹᱯ ᱢᱮᱱᱛᱮ ᱪᱮᱫ ᱦᱚᱸ ᱵᱟᱝ ᱛᱟᱦᱮᱱᱟ᱾ ᱦᱮᱸ, ᱴᱷᱤᱠ ᱠᱟᱛᱷᱟ ᱜᱮ ᱞᱟᱹᱭ ᱠᱟᱫᱟ᱾ ᱟᱨ ᱵᱤᱨ ᱵᱩᱨᱩ ᱵᱚᱱ ᱩᱡᱟᱹᱲᱮᱫ ᱠᱷᱟᱹᱛᱤᱨ ᱛᱮᱜᱮ ᱵᱤᱨ ᱦᱟᱹᱛᱤ ᱫᱚ ᱟᱛᱳ ᱚᱲᱟᱜ ᱨᱮ ᱦᱮᱡ ᱠᱟᱛᱮ ᱚᱲᱟᱜ ᱫᱩᱣᱟᱹᱨ ᱠᱚ ᱨᱟᱹᱯᱩᱫ ᱮᱫᱟ᱾ ᱦᱳᱭ, ᱦᱳᱭ, ᱦᱮᱸ᱾ ᱦᱳᱭ᱾ ᱜᱟᱹᱦᱤᱨ ᱥᱟᱺᱦᱤᱡ ᱩᱭᱦᱟᱹᱨ ᱛᱟᱵᱚᱱ ᱯᱮ, ᱵᱤᱨ ᱫᱟᱨᱮ ᱩᱡᱟᱹᱲᱚᱜ ᱠᱟᱱ ᱠᱷᱟᱹᱛᱤᱨ ᱛᱮᱜᱮ ᱚᱠᱛᱚ ᱱᱟᱹᱯᱤᱛ ᱫᱟᱜ ᱡᱟᱹᱲᱤ ᱦᱚᱸ ᱵᱟᱝ ᱦᱩᱭᱩᱜ ᱠᱟᱱᱟ᱾ ᱦᱮᱸ ᱡᱟᱹᱱᱤᱡ᱾ ᱥᱟᱦᱟᱱ ᱥᱟᱠᱟᱢ ᱨᱮᱱᱟᱜ ᱚᱵᱷᱟᱵᱽ ᱢᱟ ᱦᱮᱸ ᱜᱮ, ᱚᱱᱟ ᱥᱟᱶᱛᱮ ᱫᱟᱨᱮ ᱨᱮᱱᱟᱜ ᱡᱚ ᱵᱤᱞᱤ ᱦᱚᱸ ᱟᱫᱚ ᱢᱮᱫ ᱛᱮᱦᱚᱸ ᱵᱟᱝ ᱵᱚᱱ ᱧᱮᱞ ᱧᱟᱢᱟ᱾ ᱦᱳᱭ᱾ ᱟᱨ ᱟᱵᱚ ᱛᱮ ᱡᱩᱫᱤ ᱟᱵᱚᱣᱟᱜ ᱵᱤᱨ ᱵᱩᱨᱩ ᱵᱟᱝ ᱵᱚᱱ ᱫᱚᱦᱚᱭᱟ, ᱥᱚᱨᱠᱟᱨ ᱯᱟᱦᱴᱟ ᱠᱷᱚᱱ ᱯᱷᱚᱨᱮᱥᱴ ᱰᱤᱯᱟᱨᱴ ᱦᱚᱲ ᱫᱚ ᱪᱤᱠᱟᱹ ᱛᱮᱠᱚ ᱴᱮᱠᱟᱣ ᱫᱟᱨᱟᱢᱟ? ᱥᱟᱹᱨᱤ ᱠᱟᱛᱷᱟ ᱜᱮ ᱛᱚ᱾ ᱡᱚᱛᱚ ᱫᱤᱱ ᱟᱵᱚᱣᱟᱜ ᱜᱚᱲᱚ ᱫᱟᱲᱮ ᱩᱱᱠᱩ ᱵᱟᱠᱚ ᱧᱟᱢᱟ, ᱩᱱ ᱦᱟᱹᱵᱤᱡ ᱫᱚ ᱩᱡᱟᱹᱲ ᱟᱠᱟ ᱜᱮ ᱛᱟᱦᱮᱱᱟ᱾ ᱥᱟᱜᱮᱱ ᱵᱟᱹᱵᱩ, ᱠᱟᱛᱷᱟ ᱞᱮ ᱮᱢᱟᱢ ᱠᱟᱱᱟ, ᱟᱫᱚ ᱱᱚᱝᱠᱟ ᱛᱤᱥ ᱦᱚᱸ ᱵᱟᱹᱲᱤᱡ ᱵᱟᱞᱮ ᱠᱟᱹᱭᱟ᱾ ᱟᱨ ᱡᱟᱦᱟᱸᱭ ᱠᱚᱞᱮ ᱠᱟᱹᱭ ᱟᱠᱟᱫᱟ, ᱠᱚᱢ ᱵᱮᱥᱤ ᱠᱩᱲᱟᱹᱭ ᱫᱚᱞᱮ ᱧᱟᱢ ᱟᱠᱟᱫᱟ ᱵᱟᱹᱵᱩ᱾ ᱦᱳᱭ ᱥᱟᱜᱮᱱ ᱵᱚᱠᱚᱧ, ᱤᱧ ᱦᱚᱸ ᱵᱟᱝ ᱵᱩᱡᱽ ᱠᱟᱛᱮ ᱨᱤᱜᱫᱟᱹ ᱢᱚᱦᱟᱡᱚᱱᱟᱜ ᱠᱟᱛᱷᱟ ᱛᱮ ᱯᱟᱹᱣᱨᱟᱹ ᱧᱩ ᱟᱸᱥ ᱛᱮ ᱧᱤᱫᱟᱹ ᱧᱤᱫᱟᱹ ᱫᱟᱨᱮᱧ ᱢᱟᱜ ᱟᱹᱛᱠᱤᱨ ᱟᱠᱟᱫᱟ ᱟᱨ ᱚᱱᱟ ᱨᱮᱱᱟᱜ ᱡᱚᱛᱷᱟᱛ ᱥᱟᱥᱮᱛ ᱤᱧ ᱧᱟᱢ ᱟᱠᱟᱫᱟ᱾ ᱚᱱᱟᱛᱮ ᱤᱠᱟᱹᱧ ᱠᱚᱭ ᱡᱚᱝ ᱠᱟᱱᱟ ᱵᱚᱠᱚᱧ, ᱟᱫᱚ ᱛᱤᱥ ᱦᱚᱸ ᱱᱚᱝᱠᱟ ᱵᱟᱹᱲᱤᱡ ᱫᱚ ᱵᱟᱹᱧ ᱠᱟᱹᱢᱤᱭᱟ᱾ ᱥᱟᱜᱮᱱ ᱵᱟᱹᱵᱩ, ᱥᱟᱜᱮᱱ ᱵᱟᱹᱵᱩ, ᱤᱧ ᱜᱮ ᱟᱹᱰᱤ ᱵᱟᱹᱲᱤᱡ ᱤᱧ ᱠᱟᱹᱭ ᱟᱠᱟᱫᱟ᱾ ᱱᱚᱣᱟ ᱞᱟᱹᱜᱤᱫ ᱛᱮ ᱥᱟᱱᱟᱢ ᱦᱚᱲ ᱠᱚᱴᱷᱮᱱ ᱤᱠᱟᱹᱧ ᱠᱚᱭ ᱡᱚᱝ ᱠᱟᱱᱟ, ᱤᱠᱟᱹᱧ ᱠᱚᱭ ᱡᱚᱝ ᱠᱟᱱᱟ᱾ ᱥᱟᱱᱟᱢ ᱠᱚ ᱛᱷᱤᱨᱚᱜ ᱛᱟᱵᱚᱱ ᱯᱮ᱾ ᱦᱮᱸ, ᱤᱧᱟᱹᱜ ᱞᱟᱹᱭ ᱫᱚ ᱱᱚᱣᱟ ᱜᱮ, ᱥᱟᱱᱟᱢ ᱦᱚᱲ ᱡᱚᱠᱷᱚᱱ ᱵᱷᱩᱞ ᱯᱮ ᱵᱩᱡᱷᱟᱹᱣ ᱧᱟᱢ ᱟᱠᱟᱫᱟ, ᱛᱚᱵᱮ ᱠᱷᱟᱱ ᱫᱮᱞᱟ ᱥᱟᱱᱟᱢ ᱠᱚᱛᱮ ᱫᱟᱨᱮ ᱵᱚᱱ ᱨᱚᱦᱚᱭᱟ᱾ ᱦᱳᱭ, ᱫᱟᱨᱮ ᱵᱚᱱ ᱨᱚᱦᱚᱭᱟ᱾ ᱫᱟᱨᱮ ᱵᱚᱱ ᱡᱚᱛᱚᱱ ᱦᱟᱨᱟᱭᱟ᱾ ᱦᱮᱸ᱾ ᱞᱮᱜᱮᱡ ᱞᱮᱜᱮᱡ ᱱᱚᱣᱟ ᱟᱛᱳ ᱫᱤᱥᱚᱢ ᱫᱟᱨᱮ ᱥᱟᱠᱟᱢ ᱛᱮᱵᱚᱱ ᱥᱟᱡᱟᱣ ᱨᱩᱣᱟᱹᱲᱟ᱾ ᱫᱮᱞᱟ ᱵᱚᱱ, ᱟᱫᱚ ᱵᱟᱝ ᱛᱷᱤᱨ ᱛᱟᱦᱮᱸ ᱠᱟᱛᱮ ᱥᱟᱜᱮᱱᱟᱜ ᱚᱱᱟ ᱥᱟᱹᱜᱩᱱ ᱠᱟᱹᱢᱤ᱾ ᱵᱟᱝ᱾ ᱨᱟᱦᱞᱟ ᱢᱟᱹᱭ, ᱪᱤᱠᱟᱹᱭᱮᱱᱟᱢ ᱨᱟᱦᱞᱟ ᱢᱟᱹᱭ? ᱪᱤᱠᱟᱹᱭᱮᱱᱟᱢ? ᱨᱟᱦᱞᱟ, ᱨᱟᱦᱞᱟ, ᱪᱤᱠᱟᱹᱭᱮᱱᱟᱢ ᱨᱟᱦᱞᱟ? ᱫᱚᱥᱮ, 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 ᱫᱟᱜ ᱟᱹᱜᱩ ᱜᱚᱫ ᱛᱟᱵᱚᱱ ᱯᱮ᱾ ᱨᱟᱦᱞᱟ, ᱨᱩᱣᱟᱹ ᱦᱚᱲᱢᱚ ᱟᱛᱮ ᱟᱢ ᱫᱚ ᱪᱮᱫᱟᱜ ᱱᱚᱝᱠᱟ ᱫᱚᱢ ᱫᱟᱬᱟᱱ ᱠᱟᱱᱟ? ᱨᱟᱦᱞᱟ ᱢᱟᱹᱭ ᱫᱚ ᱵᱟᱭ ᱪᱤᱠᱟᱹ ᱟᱠᱟᱱᱟ ᱵᱟᱵᱟ᱾ ᱦᱮᱸ? ᱵᱟᱭ ᱪᱤᱠᱟᱹ ᱟᱠᱟᱱᱟ? ᱨᱟᱦᱞᱟ ᱢᱟᱹᱭ ᱫᱚ ᱥᱟᱜᱮᱱᱟᱜ ᱥᱟᱹᱜᱩᱱ ᱠᱟᱛᱷᱟ ᱟᱸᱡᱚᱢ ᱠᱟᱛᱮ ᱜᱮᱭ ᱵᱷᱚᱢ ᱟᱠᱟᱱᱟ᱾ ᱢᱤᱫ ᱫᱤᱱ ᱤᱧ ᱜᱤᱧ ᱞᱟᱹᱭ ᱞᱮᱫᱟ, ᱥᱟᱜᱮᱱᱟᱜ ᱵᱟᱯᱞᱟ ᱦᱩᱭᱩᱜ ᱞᱟᱹᱜᱤᱫ ᱡᱚᱛᱚ ᱠᱤᱪᱷᱩ ᱥᱟᱹᱛ ᱦᱩᱭ ᱟᱠᱟᱱᱟ᱾ ᱮᱱ ᱦᱤᱞᱳᱜ ᱠᱷᱚᱱ ᱚᱱᱟ ᱠᱟᱛᱷᱟ ᱟᱸᱡᱚᱢ ᱠᱟᱛᱮ ᱪᱮᱫ ᱞᱮᱠᱟ ᱪᱚᱝ ᱵᱚᱦᱚᱜ ᱟᱹᱪᱩᱨ ᱠᱟᱛᱮ ᱵᱷᱚᱢ ᱞᱮᱱᱟ᱾ ᱚᱱᱟᱛᱮ ᱥᱟᱜᱮᱱ ᱵᱟᱹᱵᱩ ᱴᱷᱮᱱ ᱤᱧᱟᱹᱜ ᱱᱮᱦᱚᱨ, ᱨᱟᱦᱞᱟ ᱫᱚ ᱰᱟᱠᱛᱟᱨ ᱚᱲᱟᱜ ᱨᱮᱱᱟᱜ ᱨᱟᱱ ᱡᱚᱢ ᱠᱟᱛᱮ ᱫᱚ ᱵᱟᱭ ᱵᱮᱥᱚᱜᱼᱟ᱾ ᱪᱮᱫᱟᱜ ᱥᱮ ᱱᱚᱣᱟ ᱫᱚ ᱩᱱᱤ ᱢᱚᱱᱮ ᱨᱮᱭᱟᱜ, ᱚᱱᱛᱚᱨ ᱨᱮᱭᱟᱜ ᱨᱩᱣᱟᱹ ᱠᱟᱱᱟ᱾ ᱱᱚᱣᱟ ᱫᱚ ᱪᱮᱫ ᱮᱢ ᱞᱟᱹᱭ ᱮᱫᱟ ᱦᱚᱯᱚᱱ ᱵᱟ? ᱴᱷᱤᱠ ᱠᱟᱛᱷᱟ ᱜᱤᱧ ᱞᱟᱹᱭ ᱮᱫᱟ ᱵᱟᱵᱟ᱾ ᱨᱟᱦᱞᱟ ᱞᱟᱹᱜᱤᱫ ᱨᱟᱱ ᱫᱚ ᱟᱢᱜᱮ ᱵᱤᱨ ᱵᱩᱨᱩ ᱠᱷᱚᱱ ᱯᱟᱸᱡᱟ ᱟᱹᱜᱩ ᱦᱩᱭᱩᱜ ᱛᱟᱢᱟ᱾ ᱦᱚᱯᱚᱱ ᱵᱟ᱾ ᱤᱠᱟᱹ ᱠᱟᱹᱧ ᱢᱮ ᱵᱟᱵᱟ, ᱤᱧ ᱜᱮ ᱟᱢᱟᱜ ᱥᱟᱹᱜᱩᱱ ᱵᱟᱯᱞᱟ ᱫᱚᱧ ᱵᱷᱟᱸᱜᱚᱲ ᱞᱮᱫᱟ᱾ ᱚᱱᱟᱛᱮ ᱱᱩᱱ ᱢᱟᱨᱟᱝ ᱯᱟᱯ ᱠᱷᱚᱱ ᱯᱟᱨᱚᱢᱚᱜ ᱞᱟᱹᱜᱤᱫ ᱛᱮ ᱨᱟᱦᱞᱟ ᱫᱚ ᱟᱢ ᱜᱤᱧ ᱪᱟᱞᱟᱫ ᱢᱮᱭᱟ ᱵᱟᱵᱟ᱾ ᱦᱚᱯᱚᱱ ᱵᱟ᱾ ᱨᱟᱦᱞᱟ ᱫᱚ ᱪᱤᱨᱚᱡᱤᱵᱚᱱ ᱞᱟᱹᱜᱤᱫ ᱟᱢ ᱥᱩᱨ ᱨᱮ ᱫᱚᱦᱚ ᱠᱟᱛᱮ ᱵᱤᱨ ᱵᱩᱨᱩ ᱡᱚᱛᱚᱱ ᱡᱚᱜᱟᱣ ᱨᱮᱱᱟᱜ ᱟᱺᱜᱤᱵᱷᱟᱨᱤᱧ ᱞᱟᱫᱮᱭᱟᱫ ᱢᱮᱭᱟ ᱵᱟᱵᱟ᱾ ᱱᱚᱣᱟ ᱫᱚ ᱪᱤᱠᱟᱹᱛᱮ ᱦᱩᱭᱩᱜᱼᱟ ᱦᱚᱯᱚᱱ ᱵᱟ? ᱤᱧ ᱫᱚ ᱨᱮᱸᱜᱮᱡ ᱜᱤᱫᱽᱨᱟᱹ, ᱟᱯᱮ ᱫᱚ ᱠᱤᱥᱟᱹᱬ ᱦᱚᱲ᱾ ᱱᱚᱣᱟ ᱫᱚ ᱪᱤᱠᱟᱹᱛᱮ ᱦᱩᱭᱩᱜᱼᱟ? ᱵᱟᱹᱵᱩ᱾ ᱵᱟᱵᱟ᱾ ᱢᱟᱹᱭ ᱨᱟᱦᱞᱟᱜ ᱠᱟᱛᱷᱟ ᱫᱚ ᱟᱞᱚᱢ ᱴᱷᱮᱞᱟᱣ ᱜᱤᱰᱤᱭᱟ᱾ ᱪᱮᱫ ᱮᱢ ᱞᱟᱹᱭ ᱮᱫᱟ ᱵᱟᱵᱟ? ᱟᱡ ᱵᱟᱵᱟ ᱥᱟᱶ ᱦᱟᱡᱟᱨ ᱨᱟᱹᱜᱤ ᱛᱟᱦᱮᱸ ᱦᱚᱪᱚ ᱛᱟᱢ, ᱢᱮᱱᱠᱷᱟᱱ ᱱᱚᱝᱠᱟᱱ ᱫᱚᱥᱟ ᱨᱮ ᱨᱟᱦᱞᱟ ᱫᱚ ᱟᱢ ᱜᱮ ᱫᱚᱦᱚᱭ ᱦᱩᱭᱩᱜ ᱛᱟᱢᱟ᱾ ᱵᱟᱵᱟ, ᱟᱢ ᱱᱚᱣᱟ ᱠᱟᱛᱷᱟᱢ ᱞᱟᱹᱭ ᱮᱫᱟ? ᱦᱳᱭ ᱵᱮᱴᱟ᱾ ᱯᱟᱹᱦᱤᱞ ᱠᱟᱛᱷᱟ ᱠᱚᱫᱚ ᱥᱟᱱᱟᱢᱮᱢ ᱦᱤᱲᱤᱧ ᱠᱮᱫᱟ? ᱵᱮᱴᱟ, ᱯᱟᱨᱚᱢ ᱟᱠᱟᱱ ᱠᱟᱛᱷᱟ ᱥᱟᱵ ᱫᱚᱦᱚ ᱠᱟᱛᱮ ᱫᱚ ᱪᱮᱫ ᱦᱩᱭᱩᱜᱼᱟ? ᱵᱟᱵᱟ᱾ ᱥᱟᱜᱮᱱ ᱫᱟ, ᱵᱟᱝ ᱫᱚ ᱟᱞᱚᱢ ᱢᱮᱱᱟ᱾ ᱵᱚᱨᱚᱝ ᱟᱢᱟᱜ ᱥᱟᱹᱜᱩᱱ ᱵᱟᱯᱞᱟ ᱞᱟᱹᱜᱤᱫ ᱠᱷᱚᱨᱚᱪ ᱠᱷᱚᱨᱪᱟ ᱥᱟᱱᱟᱢ ᱠᱚᱜᱮᱞᱮ ᱜᱚᱜᱟ᱾ ᱡᱚᱠᱷᱚᱱ ᱯᱮ ᱞᱟᱹᱭᱫᱟ, ᱪᱮᱫ ᱟᱫᱚᱧ ᱞᱟᱹᱭᱟ? ᱟᱸᱡᱚᱢ ᱠᱮᱫ ᱛᱟᱵᱚᱱᱟᱯᱮ ᱜᱟᱭᱟᱱ ᱥᱟᱜᱮᱱᱟᱜ ᱥᱟᱹᱜᱩᱱ ᱠᱟᱹᱢᱤ᱾ ᱱᱚᱣᱟ ᱜᱟᱭᱟᱱ ᱨᱮ ᱥᱮᱞᱮᱫ ᱞᱮᱱᱟ ᱠᱚ ᱨᱟᱦᱟᱞᱟ ᱥᱨᱟᱵᱚᱱᱤ ᱦᱟᱸᱥᱫᱟ, ᱥᱤᱨᱚᱱ ᱨᱟᱜᱽᱫᱩ ᱢᱩᱨᱢᱩ, ᱥᱩᱠᱫᱟᱹ ᱟᱨ ᱥᱟᱜᱮᱱ ᱟᱯᱟᱛ ᱨᱮᱫᱚ ᱯᱚᱨᱤᱢᱚᱞ ᱦᱮᱢᱵᱽᱨᱚᱢ, ᱫᱟᱨᱮ ᱢᱟᱦᱟᱡᱚᱱ ᱴᱷᱟᱠᱩᱨᱫᱟᱥ ᱴᱩᱰᱩ, ᱵᱟᱡᱩᱱ ᱵᱚᱫᱚᱱ ᱴᱩᱰᱩ ᱟᱨ ᱥᱟᱜᱮᱱ ᱨᱮᱫᱚ ᱨᱟᱵᱚᱱ ᱵᱟᱥᱠᱮ᱾ ᱱᱚᱣᱟ ᱜᱟᱭᱟᱱ ᱫᱚ ᱚᱞ ᱟᱠᱟᱫᱟᱭ ᱚᱥᱥᱤᱱᱤ ᱠᱩᱢᱟᱨ ᱢᱩᱨᱢᱩ, ᱥᱟᱯᱲᱟᱣ ᱟᱠᱟᱫᱟᱭ ᱱᱤᱵᱷᱟ ᱴᱩᱰᱩ᱾